ᱥᱟᱹᱜᱩᱱ ᱡᱚᱦᱟᱨ ᱥᱟᱱᱟᱢ ᱠᱚ ᱛᱮᱦᱮᱧᱟᱜ ᱱᱚᱣᱟ ᱵᱷᱤᱰᱤᱭᱳ ᱨᱮ, ᱟᱨ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱨᱮ, ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱠᱤ ᱥᱟᱶᱛᱟ ᱥᱚᱢᱟᱡᱽ ᱞᱟᱹᱜᱤᱫ ᱪᱮᱫ ᱞᱟᱹᱜᱤᱫ ᱡᱩᱣᱟᱹᱱ ᱠᱚᱲᱟ ᱜᱤᱫᱽᱨᱟᱹ ᱠᱚ ᱠᱟᱹᱢᱤ ᱫᱚᱨᱠᱟᱨᱚᱜ ᱠᱟᱱᱟ᱾ ᱪᱮᱫᱟᱜ ᱠᱤ ᱟᱵᱚᱨᱮᱱ ᱡᱩᱣᱟᱹᱱ ᱠᱚᱲᱟ ᱜᱤᱫᱽᱨᱟᱹ ᱠᱚ ᱯᱟᱞᱮᱫ ᱱᱚᱣᱟ ᱠᱚ ᱩᱭᱦᱟᱹᱨᱮᱜᱼᱟ ᱠᱤ ᱟᱞᱮ ᱫᱚ ᱪᱮᱫᱟᱜ ᱞᱮ ᱠᱟᱹᱢᱤᱭᱟ, ᱪᱮᱫ ᱞᱟᱹᱜᱤᱫ ᱞᱮ ᱠᱟᱹᱢᱤᱭᱟ, ᱚᱠᱚᱭ ᱞᱟᱹᱜᱤᱫ ᱞᱮ ᱠᱟᱹᱢᱤᱭᱟ᱾ ᱟᱹᱰᱤ ᱦᱚᱲ, ᱪᱮᱫᱟᱜ ᱠᱤ ᱱᱟ ᱫᱮᱥ ᱫᱩᱱᱤᱭᱟᱹ ᱨᱮ ᱫᱟᱬᱟ ᱦᱩᱭᱩᱜ ᱠᱟᱱᱟ, ᱧᱮᱞ ᱦᱩᱭᱩᱜ ᱠᱟᱱᱟ, ᱵᱟᱰᱟᱭ ᱦᱩᱭᱩᱜ ᱠᱟᱱᱟ᱾ ᱮᱱᱠᱷᱟᱱ ᱚᱱᱟ ᱛᱮᱜᱮ ᱛᱮᱦᱮᱧ ᱱᱚᱣᱟ ᱵᱷᱤᱰᱤᱭᱳ ᱞᱤᱧ ᱵᱮᱱᱟᱣᱮᱫᱼᱟ, ᱛᱟᱠᱤ ᱱᱚᱣᱟ ᱵᱷᱤᱰᱤᱭᱳ ᱧᱮᱞ ᱠᱟᱛᱮ ᱟᱯᱮᱭᱟᱜ ᱢᱚᱱᱮ ᱨᱮ ᱨᱟᱹᱥᱠᱟᱹ ᱦᱤᱡᱩᱜ ᱢᱟ ᱥᱚᱢᱟᱡᱽ ᱥᱟᱶᱛᱟ ᱞᱟᱹᱜᱤᱫ᱾ ᱟᱯᱮᱭᱟᱜ ᱩᱭᱦᱟᱹᱨ ᱡᱟᱦᱟᱸ ᱜᱮ ᱥᱚᱢᱟᱡᱽ ᱥᱟᱶᱛᱟ ᱯᱨᱚᱛᱤ ᱱᱟᱯᱟᱭ ᱵᱟᱹᱱᱩᱜ, ᱪᱮ ᱥᱚᱢᱟᱡᱽ ᱥᱟᱶᱛᱟ ᱯᱨᱚᱛᱤ ᱫᱩᱞᱟᱹᱲ ᱵᱟᱹᱱᱩᱜ, ᱪᱮ ᱟᱯᱮ ᱯᱮ ᱚᱸᱰᱮ ᱦᱟᱹᱵᱤᱡ ᱩᱭᱦᱟᱹᱨ ᱵᱟᱯᱮ ᱥᱮᱴᱮᱨ ᱫᱟᱲᱮ ᱟᱠᱟᱫᱼᱟ, ᱛᱚ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱞᱤᱧ ᱵᱟᱰᱟᱭ ᱦᱚᱪᱚᱭᱮᱫ ᱯᱮᱭᱟ ᱠᱤ ᱥᱚᱢᱟᱡᱽ ᱥᱟᱶᱛᱟ ᱨᱮ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱞᱟᱹᱜᱤᱫ ᱠᱟᱹᱢᱤ ᱫᱚᱨᱠᱟᱨ ᱟᱨ ᱪᱮᱫᱟᱜ ᱠᱟᱹᱢᱤ ᱫᱚᱨᱠᱟᱨ, ᱠᱤ ᱞᱟᱹᱠᱛᱤ ᱠᱟᱹᱢᱤ ᱨᱮᱱᱟᱜ ᱢᱮᱱᱟᱜᱼᱟ ᱥᱮ ᱵᱟᱹᱱᱩᱜ ᱟᱹᱱᱤᱡ᱾ ᱛᱚ ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱥᱟᱶᱛᱟ ᱤᱫᱤ ᱠᱟᱛᱮ, ᱥᱟᱶᱛᱟ ᱱᱟᱯᱟᱭ ᱟᱨ ᱥᱟᱶᱛᱟ ᱞᱟᱦᱟ ᱤᱫᱤ ᱠᱟᱛᱮ ᱡᱟᱦᱟᱸ ᱜᱮ ᱱᱩᱱᱟᱹᱜ ᱥᱮᱨᱢᱟ ᱠᱷᱚᱱ ᱱᱚᱜᱼᱚᱭ ᱭᱩᱴᱤᱭᱩᱵ, ᱯᱷᱮᱥᱵᱩᱠ ᱢᱟᱫᱽᱫᱷᱚᱢ ᱛᱮ ᱟᱵᱚ ᱵᱚᱱ ᱡᱩᱲᱟᱹᱣ ᱟᱠᱟᱱ, ᱩᱱᱠᱩ ᱥᱟᱱᱟᱢ ᱧᱮᱧᱮᱞᱤᱭᱟᱹ ᱵᱚᱭᱦᱟ ᱠᱚ, ᱥᱟᱱᱟᱢ ᱜᱮ ᱱᱚᱣᱟ ᱵᱷᱤᱰᱤᱭᱳ ᱡᱟᱦᱟᱸᱭ ᱠᱚᱵᱚᱱ ᱧᱮᱞᱟ, ᱩᱱᱠᱩ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱵᱟᱝᱟ, ᱡᱩᱫᱤ ᱵᱚᱱ ᱡᱩᱣᱟᱹᱱ ᱠᱚᱲᱟ ᱜᱤᱫᱽᱨᱟᱹ ᱠᱟᱱᱟ, ᱠᱩᱲᱤ ᱜᱤᱫᱽᱨᱟᱹ ᱠᱟᱱᱟ ᱵᱚᱱ, ᱮᱱᱠᱷᱟᱱ ᱡᱟᱹᱨᱩᱲ ᱜᱮ ᱞᱟᱛᱟᱨ ᱨᱮ ᱰᱤᱥᱠᱨᱤᱯᱥᱚᱱ ᱡᱟᱦᱟᱸ ᱨᱮ ᱱᱚᱢᱵᱚᱨ ᱢᱮᱱᱟᱜᱼᱟ, ᱟᱹᱞᱤᱧᱟᱜ ᱣᱟᱴᱥᱮᱯ ᱱᱚᱢᱵᱚᱨ, ᱚᱱᱟ ᱨᱮᱵᱚᱱ ᱡᱳᱜᱟᱡᱳᱜᱽ ᱢᱟ᱾ ᱟᱨ ᱱᱤᱡᱮᱨ ᱱᱤᱡᱮᱨ ᱪᱷᱮᱛᱨᱚ ᱨᱮ, ᱟᱯᱟᱱ ᱟᱯᱟᱱ ᱪᱷᱮᱛᱨᱚ ᱨᱮ ᱡᱟᱦᱟᱸ ᱜᱮ ᱟᱵᱚ ᱥᱟᱶᱛᱟ ᱥᱚᱢᱟᱡᱽ ᱞᱟᱹᱜᱤᱫ ᱞᱟᱦᱟᱜ ᱞᱟᱹᱜᱤᱫ ᱠᱟᱹᱢᱤ ᱢᱮᱱᱟᱜᱼᱟ, ᱱᱚᱣᱟ ᱠᱟᱹᱢᱤ ᱠᱚᱵᱚᱱ ᱩᱨᱟᱹᱞ ᱢᱟ, ᱪᱮ ᱱᱚᱣᱟ ᱠᱟᱹᱢᱤ ᱠᱚᱛᱮ ᱟᱵᱚ ᱰᱟᱦᱟᱨ ᱵᱚᱱ ᱛᱟᱲᱟᱢ ᱢᱟ᱾ ᱵᱟᱹᱠᱤ ᱥᱟᱶᱛᱟ ᱥᱚᱢᱟᱡᱽ ᱨᱮ ᱟᱹᱰᱤ ᱜᱟᱱ ᱡᱤᱱᱤᱥ ᱢᱮᱱᱟᱜᱼᱟ, ᱚᱱᱟ ᱥᱟᱶ ᱥᱟᱶ ᱛᱮᱜᱮ ᱟᱵᱚ ᱱᱚᱣᱟ ᱥᱚᱢᱟᱡᱽ ᱥᱟᱶᱛᱟ ᱨᱮᱱᱟᱜ ᱦᱚᱸ ᱠᱟᱹᱢᱤ ᱦᱩᱭᱩᱜᱼᱟ᱾ ᱱᱚᱣᱟ ᱥᱚᱢᱟᱡᱽ ᱥᱟᱶᱛᱟ ᱨᱮᱱᱟᱜ ᱠᱟᱹᱢᱤ ᱞᱟᱹᱜᱤᱫ ᱫᱚ ᱯᱩᱭᱥᱟᱹ ᱴᱟᱠᱟ ᱫᱚ ᱟᱹᱰᱤ ᱰᱷᱮᱨ ᱵᱟᱝ ᱞᱟᱹᱠᱛᱤᱜ ᱠᱟᱱᱟ᱾ ᱟᱹᱵᱤᱱᱟᱜ ᱫᱷᱤ ᱫᱟᱲᱮ ᱟᱨ ᱵᱟᱝᱠᱤ ᱦᱚᱲᱢᱚ ᱫᱟᱲᱮ, ᱱᱚᱣᱟ ᱨᱮ ᱠᱟᱹᱡ ᱞᱟᱹᱠᱛᱤᱜ ᱠᱟᱱᱟ᱾ ᱟᱨ ᱵᱟᱠᱷᱟᱱ ᱫᱷᱤ ᱫᱟᱲᱮ ᱮᱢ ᱞᱟᱹᱜᱤᱫ ᱦᱚᱸ ᱟᱹᱰᱤ ᱜᱟᱱ ᱦᱚᱲ ᱢᱮᱱᱟᱜ ᱠᱚᱣᱟ, ᱟᱨ ᱴᱟᱠᱟ ᱫᱟᱲᱮ ᱦᱚᱸ ᱮᱢ ᱞᱟᱹᱜᱤᱫ ᱟᱹᱰᱤ ᱜᱟᱱ ᱥᱚᱢᱟᱡᱽ ᱨᱮ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱜᱚᱲᱚ ᱥᱚᱦᱚᱫ ᱠᱚ ᱮᱢᱚᱜ ᱠᱟᱱᱟ᱾ ᱟᱹᱞᱤᱧ ᱦᱚᱸ ᱠᱷᱩᱫ ᱠᱚ ᱜᱚᱲᱚ ᱥᱚᱦᱚᱫᱮᱫ ᱞᱤᱧᱟ, ᱟᱨ ᱚᱱᱟ ᱥᱟᱶᱛᱮ ᱟᱹᱰᱤ ᱜᱟᱱ ᱠᱚᱲᱟ ᱜᱤᱫᱽᱨᱟᱹ ᱠᱚ ᱟᱹᱞᱤᱧ ᱦᱚᱸᱞᱤᱧ ᱜᱚᱲᱚ ᱥᱚᱦᱚᱫᱮᱫ ᱠᱚᱣᱟ᱾ ᱚᱱᱟᱛᱮ ᱱᱚᱣᱟ ᱵᱷᱤᱰᱤᱭᱳ ᱵᱮᱱᱟᱣ ᱨᱮᱱᱟᱜ ᱛᱮᱦᱮᱧ ᱞᱟᱹᱠᱛᱤ ᱯᱟᱲᱟᱣ ᱟᱠᱟᱱᱟ, ᱛᱟᱠᱤ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱞᱤᱧ ᱵᱟᱰᱟᱭ ᱦᱚᱪᱚ ᱫᱟᱲᱮᱭᱟᱯᱮ ᱢᱟ ᱠᱤ ᱥᱚᱢᱟᱡᱽ ᱨᱮᱦᱚᱸ ᱢᱤᱫᱴᱤᱡ ᱥᱠᱳᱯ ᱢᱮᱱᱟᱜᱼᱟ᱾ ᱥᱚᱢᱟᱡᱽ ᱨᱮᱦᱚᱸ ᱡᱩᱫᱤ ᱵᱚᱱ ᱠᱟᱹᱢᱤᱭᱟ, ᱟᱵᱚᱣᱟᱜ ᱥᱚᱢᱟᱡᱽ ᱨᱮ ᱡᱩᱫᱤ ᱟᱯᱮ ᱚᱞᱚᱜ ᱯᱟᱲᱦᱟᱜ ᱵᱟᱝ ᱠᱟᱱ ᱨᱮᱦᱚᱸ, ᱡᱟᱹᱨᱩᱨᱤ ᱵᱟᱝ ᱠᱟᱱᱟ ᱠᱤ ᱚᱞᱚᱜ ᱯᱟᱲᱦᱟᱜ ᱦᱚᱲ ᱜᱮ ᱱᱚᱝᱠᱟᱱᱟᱜ ᱡᱤᱱᱤᱥ ᱠᱚ ᱠᱟᱹᱢᱤ ᱫᱟᱲᱮᱭᱟᱜᱼᱟ, ᱚᱱᱟ ᱠᱟᱛᱷᱟ ᱫᱚ ᱵᱟᱝ ᱠᱟᱱᱟ᱾ ᱡᱩᱫᱤ ᱵᱟᱯᱮ ᱚᱞᱚᱜ ᱯᱟᱲᱦᱟᱣ ᱟᱠᱟᱱᱟ, ᱮᱱᱦᱚᱸ ᱥᱚᱢᱟᱡᱽ ᱥᱟᱶᱛᱟ ᱨᱮᱱᱟᱜ ᱡᱩᱫᱤ ᱠᱟᱛᱷᱟ ᱪᱮ ᱵᱟᱝ ᱥᱚᱢᱟᱡᱽ ᱥᱟᱶᱛᱟ ᱨᱮᱵᱚᱱ ᱫᱩᱲᱩᱵ ᱢᱤᱫᱚᱜᱼᱟ, ᱟᱨ ᱫᱩᱲᱩᱵ ᱢᱤᱫ ᱡᱚᱠᱷᱚᱱ ᱟᱪᱟᱨ ᱢᱤᱫ ᱵᱤᱪᱟᱹᱨ ᱢᱤᱫ ᱨᱮ ᱡᱚᱠᱷᱚᱱ ᱵᱚᱱ ᱜᱟᱞᱢᱟᱨᱟᱜᱼᱟ, ᱮᱱᱠᱷᱟᱱ ᱯᱟᱞᱮᱫ ᱟᱹᱰᱤᱜᱟᱱ ᱡᱤᱱᱤᱥ ᱵᱚᱱ ᱪᱮᱫᱚᱜᱼᱟ ᱟᱨ ᱚᱱᱟ ᱰᱟᱦᱟᱨ ᱛᱮ ᱟᱵᱚ ᱵᱚᱱ ᱛᱟᱲᱟᱢᱟ᱾ ᱚᱱᱟ ᱥᱟᱶ ᱥᱟᱶ ᱨᱮ ᱠᱤᱪᱷᱩ ᱜᱟᱱ ᱚᱱᱠᱟᱱ ᱡᱤᱱᱤᱥ ᱪᱮᱫᱚᱜ ᱨᱮᱱᱟᱜ ᱞᱟᱹᱠᱛᱤᱜ ᱠᱟᱱᱟ, ᱡᱟᱦᱟᱸ ᱥᱚᱢᱟᱡᱽ ᱥᱟᱶᱛᱟ ᱨᱮ ᱞᱟᱹᱠᱛᱤᱭᱟᱱ ᱡᱤᱱᱤᱥ ᱠᱟᱱᱟ᱾ ᱟᱹᱰᱤᱜᱟᱱ ᱡᱤᱱᱤᱥ ᱫᱚ ᱥᱚᱢᱟᱡᱽ ᱥᱟᱶᱛᱟ ᱨᱮ ᱫᱩᱲᱩᱵ ᱛᱤᱸᱜᱩ ᱠᱷᱚᱱ ᱪᱮᱪᱮᱫᱼᱟ, ᱟᱹᱰᱤᱜᱟᱱ ᱠᱟᱛᱷᱟ ᱫᱚ ᱥᱚᱢᱟᱡᱽ ᱥᱟᱶᱛᱟ ᱨᱮ ᱡᱟᱦᱟᱸᱭ ᱥᱮᱫᱟᱭ ᱥᱮᱨᱣᱟ ᱠᱷᱚᱱ ᱠᱚ ᱫᱩᱲᱩᱵ ᱟᱹᱜᱩ ᱟᱠᱟᱱᱟ, ᱩᱱᱠᱩ ᱠᱚᱴᱷᱮᱱ ᱦᱚᱸᱵᱚᱱ ᱪᱮᱫᱚᱜᱼᱟ᱾ ᱚᱱᱠᱟᱜᱮ ᱰᱤᱡᱤᱴᱟᱞ ᱡᱩᱜᱽ ᱨᱮ ᱟᱹᱰᱤ ᱢᱟᱨᱟᱝ ᱥᱠᱳᱯ ᱠᱟᱱᱟ, ᱫᱩᱱᱤᱭᱟᱹ ᱠᱟᱱᱟ᱾ ᱟᱹᱰᱤ ᱦᱚᱲ ᱫᱚ ᱥᱤᱨᱤᱯ ᱢᱤᱫᱴᱤᱡ ᱡᱟᱭᱜᱟ ᱨᱮᱱᱟᱝ ᱜᱮᱠᱚ ᱪᱮᱫᱚᱜᱼᱟ ᱠᱟᱹᱢᱤ ᱦᱚᱨᱟ, ᱟᱨ ᱟᱹᱰᱤ ᱦᱚᱲ ᱫᱚ ᱟᱹᱰᱤ ᱜᱟᱱ ᱡᱟᱭᱜᱟ ᱨᱮᱱᱟᱝ ᱠᱚ ᱪᱮᱫ ᱫᱟᱲᱮᱭᱟᱜᱼᱟ᱾ ᱚᱱᱠᱟᱜᱮ ᱰᱤᱡᱤᱴᱟᱞ ᱢᱟᱫᱽᱫᱷᱚᱢ ᱛᱮ ᱟᱹᱞᱤᱧ ᱦᱚᱸ ᱟᱹᱰᱤ ᱡᱩᱣᱟᱹᱱ ᱠᱚᱲᱟ ᱠᱚ ᱥᱟᱶ ᱜᱚᱴᱟ ᱜᱮ ᱡᱚᱴᱟᱣ ᱦᱩᱭᱱᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱛᱨᱤᱯᱩᱨᱟ, ᱢᱤᱡᱳᱨᱟᱢ, ᱢᱮᱜᱷᱟᱞᱚᱭ, ᱢᱚᱱᱤᱯᱩᱨ, ᱤᱥᱠᱮ ᱵᱟᱫ ᱵᱟᱝᱞᱟᱫᱮᱥ, ᱵᱷᱩᱴᱟᱱ, ᱱᱮᱯᱟᱞ, ᱢᱟᱭᱟᱱᱢᱟᱨ, ᱪᱮ ᱵᱷᱟᱨᱚᱛ ᱡᱟᱠᱟᱛ ᱨᱮᱱ ᱟᱨᱚ ᱟᱭᱢᱟ ᱜᱮ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱟᱶ ᱡᱚᱴᱟᱣ ᱦᱩᱭᱮᱱ ᱛᱮ ᱫᱮᱥ ᱫᱩᱱᱤᱭᱟᱹ ᱨᱮᱱᱟᱜ ᱠᱟᱛᱷᱟ ᱠᱚ ᱪᱮᱫ ᱦᱩᱭᱮᱱᱟ᱾ ᱟᱨ ᱱᱚᱣᱟ ᱠᱟᱛᱷᱟ ᱠᱚ ᱪᱮᱫ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ ᱠᱤ ᱛᱮᱦᱮᱧ ᱟᱵᱚ ᱱᱚᱣᱟ ᱢᱤᱫ ᱵᱟᱨ ᱠᱟᱛᱷᱟ ᱵᱚᱱ ᱨᱚᱲᱟ ᱤᱭᱩᱴᱤᱭᱩᱵ ᱨᱮ, ᱯᱷᱮᱥᱵᱩᱠ ᱨᱮ, ᱪᱮ ᱟᱭᱢᱟ ᱜᱟᱱ ᱥᱳᱥᱟᱞ ᱢᱤᱰᱤᱭᱟ ᱢᱟᱫᱽᱫᱷᱚᱢ ᱛᱮ ᱟᱵᱚᱨᱮᱱ ᱡᱩᱣᱟᱹᱱ ᱠᱚᱲᱟ ᱜᱤᱫᱽᱨᱟᱹ ᱠᱚᱫᱚ ᱵᱚᱱ ᱟᱹᱭᱩᱨᱮᱫ ᱠᱚᱣᱟ, ᱪᱮ ᱵᱟᱝ ᱩᱱᱠᱩ ᱵᱚᱱ ᱫᱩ ᱫᱮᱞᱟ ᱟᱠᱚ ᱠᱟᱱᱟ ᱠᱤ ᱫᱮᱞᱟ ᱱᱚᱣᱟ ᱰᱟᱦᱟᱨ ᱛᱮ ᱛᱟᱲᱟᱢ ᱢᱟ, ᱱᱚᱣᱟ ᱰᱟᱦᱟᱨ ᱨᱮᱦᱚᱸ ᱢᱤᱫᱴᱤᱡ ᱯᱷᱤᱭᱩᱪᱟᱨᱤᱥᱴᱤᱠ ᱥᱠᱳᱯ ᱢᱮᱱᱟᱜᱼᱟ᱾ ᱟᱨ ᱱᱚᱣᱟ ᱯᱟᱞᱮᱫ ᱟᱵᱚ ᱵᱟᱵᱚᱱ ᱧᱮᱞ ᱫᱟᱲᱮᱭᱟᱜ ᱠᱟᱱᱛᱮ ᱟᱵᱚ ᱵᱚᱱ ᱩᱭᱦᱟᱹᱨᱮᱫᱼᱟ ᱠᱤ ᱵᱟᱝ ᱥᱚᱢᱟᱡᱽ ᱥᱟᱶᱛᱟ ᱨᱮ ᱯᱟᱞᱮᱫ ᱱᱚᱝᱠᱟᱱᱟᱜ ᱫᱚ ᱥᱠᱳᱯ ᱵᱟᱹᱱᱩᱜ ᱟᱹᱱᱤᱡ, ᱪᱮ ᱱᱚᱝᱠᱟᱱᱟᱜ ᱛᱮ ᱟᱵᱚᱣᱟᱜ ᱡᱤᱵᱚᱱ ᱭᱟᱯᱚᱱ ᱨᱮ ᱵᱟᱫᱷᱟᱭ ᱮᱢᱟ, ᱪᱮ ᱟᱵᱚᱣᱟᱜ ᱡᱟᱦᱟᱸ ᱨᱳᱡᱽᱢᱟᱨᱟ ᱡᱤᱱᱫᱮᱜᱤ ᱨᱮ ᱡᱟᱦᱟᱸ ᱤᱠᱳᱱᱚᱢᱤ ᱨᱮᱱᱟᱝ, ᱟᱨᱛᱷᱤᱠ ᱨᱮᱱᱟᱝ ᱡᱟᱦᱟᱸ ᱟᱡᱟᱫᱤ ᱵᱟᱵᱚᱱ ᱧᱟᱢ ᱫᱟᱲᱮᱭᱟᱜ ᱠᱟᱱᱟ, ᱯᱟᱞᱮᱫ ᱱᱚᱝᱠᱟ ᱵᱚᱱ ᱩᱭᱦᱟᱹᱨᱟ, ᱵᱟᱝ ᱦᱩᱭᱩᱜᱼᱟ᱾ ᱥᱚᱢᱟᱡᱽ ᱨᱮᱦᱚᱸ ᱠᱟᱹᱢᱤ ᱛᱮ ᱦᱩᱭᱩᱜᱼᱟ᱾ ᱟᱨ ᱥᱚᱢᱟᱡᱽ ᱨᱮ ᱠᱟᱹᱢᱤᱭᱟᱱ ᱠᱚᱲᱟ ᱜᱤᱫᱽᱨᱟᱹ ᱠᱚ ᱟᱹᱰᱤ ᱠᱚ ᱞᱟᱹᱠᱛᱤᱭᱟᱜ ᱠᱟᱱᱟ᱾ ᱥᱚᱢᱟᱡᱽ ᱨᱮᱱᱟᱝ ᱡᱟᱦᱟᱸ ᱞᱮᱠᱟ ᱟᱺᱜᱤᱵᱷᱟᱨ ᱞᱮᱠᱟᱛᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱡᱚᱜᱽ ᱢᱟᱹᱡᱷᱤ ᱵᱟᱵᱟ ᱠᱚ, ᱱᱟᱭᱠᱮ, ᱜᱚᱰᱮᱛ, ᱯᱟᱨᱟᱱᱤᱠ ᱵᱟᱵᱟ ᱠᱚ ᱢᱮᱱᱟᱜ ᱠᱚᱣᱟ, ᱱᱩᱠᱩ ᱢᱟ ᱥᱟᱶᱛᱟ ᱨᱮᱱᱟᱝ, ᱥᱚᱢᱟᱡᱽ ᱨᱮᱱᱟᱝ ᱡᱟᱱᱟᱢ ᱠᱷᱚᱱ ᱜᱩᱡᱩᱜ ᱦᱟᱹᱵᱤᱡ ᱢᱤᱫᱴᱤᱡ ᱢᱟᱱᱣᱟ ᱦᱟᱜ ᱥᱟᱱᱟᱢ ᱠᱟᱹᱢᱤ ᱠᱚᱨᱚᱢ ᱠᱚ ᱛᱚᱨᱟᱣᱮᱜᱼᱟ᱾ ᱢᱮᱱᱠᱷᱟᱱ ᱱᱤᱛᱚᱜᱟᱜ ᱡᱩᱜᱽ ᱨᱮ ᱥᱚᱨᱠᱟᱨᱟᱜ ᱜᱚᱛᱤᱵᱤᱫᱷᱤ ᱠᱟᱹᱢᱤ ᱢᱮᱱᱟᱜᱼᱟ, ᱵᱤᱵᱷᱤᱱ ᱯᱨᱚᱠᱟᱨᱟᱜ ᱠᱳᱢᱯᱟᱱᱤ ᱢᱮᱱᱟᱜᱼᱟ, ᱩᱱᱠᱩᱣᱟᱜ ᱜᱚᱛᱤᱵᱤᱫᱷᱤ ᱢᱮᱱᱟᱜᱼᱟ, ᱵᱤᱵᱷᱤᱱ ᱯᱨᱚᱠᱟᱨ NGO ᱟᱜ ᱠᱟᱹᱢᱤ ᱢᱮᱱᱟᱜᱼᱟ, ᱵᱤᱵᱷᱤᱱ ᱯᱨᱚᱠᱟᱨ ᱴᱨᱟᱥᱴ ᱟᱜ ᱠᱟᱹᱢᱤ ᱢᱮᱱᱟᱜᱼᱟ, ᱵᱤᱵᱷᱤᱱ ᱯᱨᱚᱠᱟᱨ ᱥᱚᱝᱥᱛᱷᱟ ᱠᱚ ᱢᱮᱱᱟᱜ ᱠᱚᱣᱟ, ᱵᱤᱵᱷᱤᱱ ᱯᱨᱚᱠᱟᱨ ᱥᱚᱨᱠᱟᱨ ᱨᱤᱱ ᱟᱨᱦᱚᱸ ᱟᱭᱢᱟ ᱡᱟᱦᱟᱸ ᱞᱮᱠᱟ ᱡᱚᱱᱯᱨᱚᱛᱤᱱᱤᱫᱷᱤᱭᱟᱜ ᱠᱟᱹᱢᱤ ᱢᱮᱱᱟᱜᱼᱟ᱾ ᱥᱚᱨᱠᱟᱨ ᱨᱮ ᱢᱤᱫᱴᱤᱡ ᱵᱷᱟᱜᱽ ᱥᱩᱢᱩᱝ ᱫᱚ ᱵᱟᱝᱜᱮ, ᱟᱹᱰᱤ ᱟᱭᱢᱟ ᱡᱤᱱᱤᱥ ᱠᱟᱹᱢᱤ ᱦᱚᱸ ᱢᱮᱱᱟᱜᱼᱟ᱾ ᱟᱨ ᱱᱚᱣᱟ ᱨᱮ ᱡᱩᱫᱤ ᱡᱩᱣᱟᱹᱱ ᱠᱚᱲᱟ ᱠᱚᱣᱟᱜ ᱥᱩᱛᱩᱜ ᱪᱮ ᱵᱟᱝ ᱱᱚᱣᱟ ᱨᱮᱱᱟᱝ ᱥᱟᱯᱲᱟᱣ ᱵᱟᱝ ᱛᱟᱦᱮᱱᱟ, ᱮᱱᱠᱷᱟᱱ ᱯᱟᱞᱮᱫ ᱱᱚᱣᱟ ᱨᱮᱱᱟᱝ ᱮᱠᱴᱤᱵᱷᱤᱴᱤᱡᱽ, ᱡᱟᱦᱟᱸ ᱨᱳᱞ ᱚᱯᱷ ᱮᱠᱴᱤᱵᱷᱤᱴᱤᱡᱽ ᱵᱚᱱ ᱢᱮᱱᱮᱜᱼᱟ, ᱱᱚᱣᱟ ᱥᱟᱹᱦᱤ ᱛᱮ ᱵᱟᱝ ᱦᱤᱡᱩᱜᱼᱟ᱾ ᱟᱨ ᱱᱚᱣᱟ ᱨᱮ ᱜᱟᱞᱟᱛ ᱦᱚᱲ ᱠᱚ ᱵᱚᱞᱚᱱᱟ, ᱟᱨ ᱩᱱᱠᱩ ᱵᱮᱵᱟᱹᱲᱤᱡ ᱦᱚᱲ ᱡᱩᱫᱤ ᱠᱚ ᱵᱚᱞᱚᱱᱟ, ᱮᱱᱠᱷᱟᱱ ᱵᱮᱵᱟᱹᱲᱤᱡ ᱦᱚᱲ ᱫᱚ ᱵᱮᱵᱟᱹᱲᱤᱡ ᱞᱮᱠᱟ ᱠᱚ ᱠᱟᱹᱢᱤᱭᱟ᱾ ᱮᱱᱠᱷᱟᱱ ᱵᱮᱥᱟᱱ ᱦᱚᱲ ᱠᱚ ᱵᱚᱞᱚᱱᱟ, ᱮᱱᱠᱷᱟᱱ ᱫᱚ ᱵᱮᱥ ᱠᱟᱹᱢᱤ ᱦᱩᱭᱩᱜᱼᱟ᱾ ᱟᱹᱰᱤᱜᱟᱱ ᱡᱤᱱᱤᱥ ᱱᱚᱝᱠᱟᱱᱟᱜ ᱢᱮᱱᱟᱜᱼᱟ, ᱡᱟᱦᱟᱸ ᱡᱤᱱᱤᱥ ᱨᱮ ᱟᱯᱮ ᱠᱚ, ᱟᱯᱮ ᱞᱮᱠᱟᱱ ᱡᱩᱣᱟᱹᱱ ᱠᱚᱲᱟ ᱜᱤᱫᱽᱨᱟᱹ ᱠᱚ ᱞᱟᱹᱠᱛᱤᱜ ᱠᱟᱱᱟ ᱱᱚᱣᱟ ᱠᱟᱹᱢᱤ ᱨᱮ᱾ ᱡᱟᱦᱟᱸ ᱞᱮᱠᱟ ᱟᱵᱚ ᱟᱹᱰᱤᱜᱟᱱ ᱡᱤᱱᱤᱥ ᱫᱚ ᱥᱟᱶᱛᱟ ᱥᱚᱢᱟᱡᱽ ᱨᱮᱱᱟᱝ ᱪᱮᱫᱚᱜ ᱞᱮᱠᱟᱱ ᱡᱤᱱᱤᱥ ᱫᱚᱵᱚᱱ ᱪᱮᱫᱚᱜᱼᱟ᱾ ᱟᱨ ᱥᱟᱶᱛᱟ ᱨᱮ ᱚᱱᱠᱟᱱ ᱡᱤᱱᱤᱥ ᱦᱚᱸ ᱢᱮᱱᱟᱜᱼᱟ ᱡᱟᱦᱟᱸ ᱟᱵᱚ ᱦᱚᱸ ᱤᱢᱯᱞᱤᱢᱮᱱᱴ ᱦᱚᱪᱚ ᱫᱚᱨᱠᱟᱨ ᱠᱟᱱᱟ᱾ ᱢᱟᱹᱡᱷᱤ ᱵᱟᱵᱟ ᱠᱚ ᱥᱟᱶ ᱫᱩᱲᱩᱵ ᱢᱤᱫ ᱠᱟᱛᱮᱫ, ᱯᱟᱨᱜᱟᱱᱟ ᱵᱟᱵᱟ ᱠᱚ ᱥᱟᱶ ᱫᱩᱲᱩᱵ ᱢᱤᱫ ᱠᱟᱛᱮᱫ, ᱪᱮ ᱟᱹᱛᱩ ᱨᱮ ᱴᱚᱞᱟ ᱨᱮ ᱡᱚᱜᱽ ᱢᱟᱹᱡᱷᱤ ᱠᱚ ᱥᱟᱶ ᱫᱩᱲᱩᱵ ᱢᱤᱫ ᱠᱟᱛᱮᱫ, ᱟᱹᱛᱩ ᱦᱚᱲ ᱠᱚ ᱥᱟᱶ ᱫᱩᱲᱩᱵ ᱢᱤᱫ ᱠᱟᱛᱮᱫ ᱱᱚᱝᱠᱟᱱ ᱱᱚᱝᱠᱟᱱ ᱤᱱᱤᱥᱤᱭᱮᱴᱤᱵᱷ ᱵᱚᱱ ᱦᱟᱛᱟᱣ ᱫᱟᱲᱮᱭᱟᱜᱼᱟ, ᱪᱮ ᱰᱮᱵᱷᱞᱚᱯᱢᱮᱱᱴ ᱤᱱᱤᱥᱤᱭᱮᱴᱤᱵᱷ ᱵᱚᱱ ᱦᱟᱛᱟᱣ ᱫᱟᱲᱮᱭᱟᱜᱼᱟ, ᱪᱟᱦᱮ ᱚᱱᱟ ᱮᱜᱽᱨᱤᱠᱟᱞᱪᱟᱨ ᱨᱮ ᱦᱩᱭ ᱫᱟᱲᱮᱭᱟᱜᱼᱟ, ᱥᱯᱳᱨᱴᱥ ᱨᱮ ᱦᱩᱭ ᱫᱟᱲᱮᱭᱟᱜᱼᱟ, ᱠᱟᱞᱪᱟᱨ ᱨᱮ ᱦᱩᱭ ᱫᱟᱲᱮᱭᱟᱜᱼᱟ, ᱮᱡᱩᱠᱮᱥᱚᱱ ᱨᱮ ᱦᱩᱭ ᱫᱟᱲᱮᱭᱟᱜᱼᱟ, ᱪᱮ ᱦᱤᱭᱩᱢᱮᱱ ᱨᱮᱱᱟᱝ ᱱᱤᱰ ᱡᱟᱦᱟᱸ ᱢᱮᱱᱟᱜᱼᱟ, ᱱᱚᱣᱟ ᱨᱮ ᱦᱩᱭ ᱫᱟᱲᱮᱭᱟᱜᱼᱟ᱾ ᱠᱷᱟᱱ ᱱᱚᱣᱟ ᱠᱟᱹᱢᱤ ᱠᱚ ᱞᱟᱹᱜᱤᱫ ᱪᱤᱠᱟᱹᱜ ᱠᱟᱱᱟ, ᱢᱮᱱᱴᱟᱞᱤ ᱯᱨᱤᱯᱮᱭᱟᱨ ᱦᱩᱭᱩᱜ ᱫᱚᱨᱠᱟᱨᱚᱜ ᱠᱟᱱᱟ᱾ ᱡᱩᱫᱤ ᱟᱢ ᱢᱮᱱᱴᱟᱞᱤ ᱵᱟᱢ ᱯᱨᱤᱯᱮᱭᱟᱨᱟ, ᱢᱮᱱᱴᱟᱞᱤ ᱡᱩᱫᱤ ᱯᱷᱤᱡᱤᱠᱟᱞᱤᱢ ᱥᱴᱨᱚᱝ ᱜᱮᱭᱟ ᱞᱮᱠᱤᱱ ᱢᱮᱱᱴᱟᱞᱤᱢ ᱡᱤᱨᱳ ᱜᱮᱭᱟ, ᱮᱱᱠᱷᱟᱱ ᱥᱤᱨᱤᱯ ᱪᱮᱫ ᱦᱚᱸ ᱵᱟᱭ ᱜᱟᱱᱚᱜᱼᱟ᱾ ᱴᱷᱤᱠ ᱜᱮᱭᱟ, ᱮᱱᱠᱷᱟᱱ ᱠᱚᱢ ᱥᱮ ᱠᱚᱢ ᱯᱷᱤᱡᱤᱠᱟᱞᱤ ᱠᱮ ᱥᱟᱛᱷ ᱥᱟᱛᱷ ᱢᱮᱱᱴᱟᱞᱤ ᱦᱚᱸ ᱟᱹᱰᱤ ᱯᱨᱤᱯᱮᱭᱟᱨ ᱫᱚᱨᱠᱟᱨᱚᱜ ᱠᱟᱱᱟ᱾ ᱢᱮᱱᱴᱟᱞᱤ ᱪᱤᱠᱟᱢ ᱯᱨᱤᱯᱮᱭᱟᱨᱚᱜᱼᱟ ᱱᱤᱛᱚᱜᱟᱜ ᱰᱮᱴ ᱨᱮ? ᱢᱮᱱᱴᱟᱞᱤ ᱯᱨᱤᱯᱮᱭᱟᱨᱚᱜ ᱞᱟᱹᱜᱤᱫ ᱡᱟᱦᱟᱸ ᱞᱮᱠᱟ ᱟᱵᱚ ᱥᱠᱩᱞ ᱵᱚᱱ ᱜᱤᱫᱽᱨᱟᱹ ᱵᱚᱱ ᱵᱷᱮᱡᱟᱭᱮᱫ ᱠᱚᱣᱟ, ᱮᱱᱠᱷᱟᱱ ᱚᱸᱰᱮ ᱫᱚ ᱢᱮᱱᱴᱟᱞᱤ ᱫᱚ ᱵᱟᱝ, ᱚᱸᱰᱮ ᱫᱚ ᱥᱤᱞᱮᱵᱟᱥ ᱮᱡᱩᱠᱮᱥᱚᱱ ᱵᱮᱥᱰ ᱩᱱᱠᱩᱣᱟᱜ ᱢᱮᱱᱴᱟᱞ ᱛᱟᱠᱚ ᱯᱨᱤᱯᱮᱭᱟᱨᱚᱜ ᱠᱟᱱᱟ᱾ ᱫᱩᱱᱤᱭᱟᱹ ᱨᱮ ᱚᱠᱟ ᱞᱮᱠᱟ ᱪᱟᱞᱟᱜ ᱠᱟᱱᱟ ᱚᱱᱟ ᱦᱤᱥᱟᱹᱵ ᱫᱚ ᱵᱟᱭ ᱯᱨᱤᱯᱮᱭᱟᱨᱚᱜ ᱠᱟᱱᱟ᱾ ᱟᱵᱚᱣᱟᱜ ᱥᱟᱶᱛᱟ ᱥᱚᱢᱟᱡᱽ ᱨᱮ ᱚᱠᱟ ᱞᱮᱠᱟᱱ ᱡᱤᱱᱤᱥ ᱱᱟᱭᱟ ᱤᱱᱤᱥᱤᱭᱮᱴᱤᱵᱷ ᱡᱟᱦᱟᱸ ᱦᱩᱭᱩᱜ ᱫᱚᱨᱠᱟᱨᱚᱜ ᱠᱟᱱᱟ, ᱱᱚᱣᱟ ᱫᱚ ᱵᱟᱝ ᱦᱩᱭᱩᱜ ᱠᱟᱱᱟ᱾ ᱮᱱᱠᱷᱟᱱ ᱩᱱᱠᱩ ᱫᱚ ᱪᱮᱫ ᱢᱤᱫᱴᱤᱡ ᱥᱤᱞᱮᱵᱟᱥ ᱮᱡᱩᱠᱮᱥᱚᱱ ᱠᱚ ᱜᱮᱭᱟᱱᱮᱜᱼᱟ, ᱧᱟᱢᱮᱜᱼᱟ ᱠᱚ, ᱦᱟᱛᱟᱣᱮᱜᱼᱟ ᱠᱚ, ᱚᱱᱟ ᱦᱟᱛᱟᱣ ᱠᱟᱛᱮᱫ ᱫᱩᱱᱤᱭᱟᱹ ᱨᱮ ᱱᱚᱣᱟ ᱠᱚ ᱴᱷᱤᱠᱟᱹ ᱫᱟᱲᱮᱭᱟᱜ ᱠᱤ ᱱᱚᱝᱠᱟᱱᱟᱜ ᱮᱡᱩᱠᱮᱥᱚᱱ ᱥᱤᱥᱴᱮᱢ ᱢᱮᱱᱟᱜᱼᱟ᱾ ᱱᱤᱛᱚᱜ ᱢᱟ ᱮᱡᱩᱠᱮᱥᱚᱱ ᱥᱤᱥᱴᱮᱢ ᱦᱚᱸ ᱵᱨᱚᱰ ᱮᱱᱟ, ᱢᱚᱛᱞᱚᱵ ᱟᱹᱰᱤ ᱦᱤᱭᱩᱡᱽ ᱢᱟᱛᱨᱟ᱾ ᱡᱟᱦᱟᱸ ᱞᱮᱠᱟ ᱢᱟᱲᱟᱝ ᱫᱚ ᱤᱱᱴᱟᱨᱱᱮᱴ ᱢᱟᱫᱷᱭᱚᱢ ᱛᱮ ᱮᱡᱩᱠᱮᱥᱚᱱ ᱨᱮᱱᱟᱜ ᱥᱤᱥᱴᱮᱢ ᱵᱟᱭ ᱛᱟᱦᱮᱸᱜᱼᱟ᱾ ᱤᱱᱴᱟᱨᱱᱮᱴ ᱨᱮᱱᱟᱜ ᱩᱱᱟᱹᱜ ᱥᱩᱵᱤᱫᱷᱟ ᱡᱚᱛᱚ ᱦᱚᱲ ᱜᱮᱵᱚᱱ ᱵᱟᱲᱟᱭᱟ᱾ ᱠᱳᱨᱳᱱᱟ ᱠᱟᱞ ᱠᱷᱚᱱ ᱢᱟᱲᱟᱝ ᱩᱱᱟᱹᱜ ᱤᱱᱴᱟᱨᱱᱮᱴ ᱨᱮᱱᱟᱜ ᱡᱟᱦᱟᱸ ᱛᱤᱱᱟᱹᱜ ᱮᱡᱩᱠᱮᱥᱚᱱ ᱨᱮ ᱥᱠᱳᱯ, ᱢᱟᱱᱮ ᱱᱤᱛᱚᱜᱟᱜ ᱰᱮᱴ ᱨᱮ ᱚᱱᱞᱟᱭᱤᱱ ᱮᱡᱩᱠᱮᱥᱚᱱ ᱦᱩᱭᱩᱜ ᱠᱟᱱᱟ, ᱚᱱᱞᱟᱭᱤᱱ ᱯᱟᱲᱦᱟᱣ ᱦᱩᱭᱩᱜ ᱠᱟᱱᱟ, ᱤᱵᱷᱮᱱ ᱟᱹᱞᱤᱧᱟᱜ ᱵᱷᱤᱰᱤᱭᱳ ᱡᱟᱦᱟᱸ ᱯᱮ ᱧᱮᱞᱮᱜᱼᱟ, ᱱᱚᱣᱟ ᱦᱚᱸ ᱟᱯᱮᱭᱟᱜ ᱢᱳᱵᱟᱭᱤᱞ ᱨᱮ ᱚᱱᱞᱟᱭᱤᱱ ᱜᱮᱯᱮ ᱧᱮᱞᱮᱜᱼᱟ᱾ ᱟᱨ ᱱᱚᱣᱟ ᱛᱮᱦᱚᱸ ᱟᱯᱮᱭᱟᱜ ᱢᱚᱜᱚᱡᱽ ᱨᱮ ᱠᱟᱹᱡ ᱜᱟᱱ ᱠᱟᱹᱡ ᱵᱟᱝ ᱚᱱᱟ ᱫᱷᱤ ᱨᱮ ᱡᱚᱴᱮᱫᱚᱜ ᱠᱟᱱᱟ ᱟᱨ ᱚᱱᱟ ᱫᱷᱤ ᱛᱟᱯᱮ ᱠᱮᱴᱮᱡᱚᱜ ᱠᱟᱱᱟ᱾ ᱟᱨ ᱚᱱᱟ ᱠᱮᱴᱮᱡ ᱞᱮᱱᱠᱷᱟᱱ ᱜᱮ ᱚᱴᱳᱢᱮᱴᱤᱠ ᱠᱟᱹᱢᱤ ᱯᱮ ᱫᱟᱲᱮᱭᱟᱜᱼᱟ᱾ ᱦᱮᱸ, ᱟᱹᱰᱤ ᱦᱚᱲ ᱜᱮ ᱫᱟᱲᱮ ᱢᱮᱱᱟᱜ ᱠᱚᱣᱟ, ᱦᱚᱲᱢᱚ ᱫᱟᱲᱮ ᱟᱹᱰᱤ ᱜᱟᱱ ᱦᱚᱲ ᱢᱮᱱᱟᱜ ᱠᱚᱣᱟ, ᱞᱮᱠᱤᱱ ᱪᱤᱠᱟᱹᱭᱮᱱᱟ? ᱵᱩᱫᱷᱤ ᱫᱟᱲᱮ ᱫᱚᱨᱠᱟᱨᱚᱜ ᱠᱟᱱᱟ᱾ ᱱᱤᱛᱚᱜ ᱪᱤᱠᱟᱹ ᱠᱟᱱᱟ? ᱵᱩᱫᱷᱤ ᱫᱟᱲᱮ ᱫᱚᱨᱠᱟᱨ᱾ ᱥᱚᱢᱟᱡᱽ ᱨᱮ ᱟᱵᱚᱨᱮᱱ ᱦᱚᱸ ᱟᱹᱰᱤ ᱥᱟᱸᱜᱮ ᱦᱚᱲ ᱢᱮᱱᱟᱜ ᱠᱚᱣᱟ ᱡᱟᱦᱟᱸᱭ ᱮᱠᱫᱚᱢ ᱜᱮ ᱯᱷᱨᱤ ᱢᱮᱱᱟᱜ ᱠᱚᱣᱟ᱾ ᱪᱮᱫᱟᱜ ᱯᱷᱨᱤ ᱢᱮᱱᱟᱜ ᱠᱚᱣᱟ? ᱪᱮᱫᱟᱜ ᱠᱤ ᱟᱵᱚ ᱴᱷᱮᱱ ᱡᱚᱢᱟᱜ ᱧᱩᱣᱟᱜ ᱥᱟᱱᱟᱢᱟᱜ ᱡᱤᱱᱤᱥ ᱢᱮᱱᱟᱜᱼᱟ᱾ ᱟᱵᱚ ᱥᱟᱞ ᱨᱮ ᱪᱟᱥᱵᱟᱥ ᱨᱮ ᱟᱹᱰᱤ ᱡᱳᱨ ᱵᱚᱱ ᱪᱷᱩᱴᱟᱹᱜᱼᱟ, ᱡᱟᱦᱟᱸ ᱛᱮᱵᱚᱱ ᱟᱨᱡᱟᱣᱮᱜᱼᱟ ᱟᱨ 12 ᱢᱟᱥ ᱚᱱᱟ ᱵᱚᱱ ᱡᱚᱢᱮᱜᱼᱟ᱾ ᱮᱱᱠᱷᱟᱱ ᱟᱵᱚ ᱴᱷᱮᱱ ᱯᱷᱤᱡᱤᱠᱟᱞ ᱫᱚ ᱟᱹᱰᱤ ᱥᱴᱨᱚᱝ ᱜᱮᱭᱟ, ᱪᱮᱫᱟᱜ ᱠᱤ ᱟᱵᱚ ᱦᱟᱨᱰ ᱣᱟᱨᱠ ᱦᱚᱸ ᱠᱟᱱᱟ ᱵᱚᱱ᱾ ᱥᱚᱯᱷᱴ ᱣᱟᱨᱠ ᱟᱨ ᱥᱠᱤᱞ ᱣᱟᱨᱠ ᱫᱚᱨᱠᱟᱨᱚᱜ ᱠᱟᱱᱟ᱾ ᱱᱚᱣᱟ ᱡᱤᱱᱤᱥ ᱟᱵᱚ ᱵᱚᱱ ᱪᱮᱫᱚᱜᱼᱟ ᱥᱮ, ᱪᱮᱫᱟᱜ ᱠᱤ ᱱᱚᱣᱟ ᱡᱤᱱᱤᱥ ᱫᱚ ᱪᱮᱫ ᱦᱩᱭ ᱟᱵᱚᱱᱟ᱾ ᱡᱟᱦᱟᱸᱭ ᱠᱚ ᱮᱠᱥᱯᱤᱨᱤᱭᱮᱱᱥ ᱟᱠᱟᱫᱼᱟ, ᱡᱟᱦᱟᱸᱭ ᱠᱚ ᱵᱟᱰᱟᱭ ᱟᱠᱟᱫᱼᱟ, ᱩᱱᱠᱩ ᱴᱷᱮᱱ ᱟᱵᱚ ᱪᱮᱫᱚᱜ ᱦᱩᱭᱩᱜᱼᱟ᱾ ᱪᱮᱫᱟᱜ ᱠᱤ ᱟᱢ ᱱᱟᱣᱟ ᱛᱮ ᱟᱨᱚ ᱫᱚᱦᱲᱟᱢ ᱛᱟᱲᱟᱢᱟ ᱰᱟᱦᱟᱨ, ᱛᱚ ᱚᱱᱟ ᱵᱮᱱᱟᱣ ᱨᱮ ᱟᱹᱰᱤ ᱜᱟᱱ ᱥᱚᱢᱚᱭ ᱦᱩᱭᱩᱜᱼᱟ᱾ ᱮᱱᱠᱷᱟᱱ ᱡᱟᱦᱟᱸ ᱰᱟᱦᱟᱨ ᱠᱚ ᱵᱮᱱᱟᱣ ᱟᱠᱟᱜᱼᱟ, ᱚᱱᱟ ᱰᱟᱦᱟᱨ ᱛᱮ ᱛᱟᱲᱟᱢ ᱢᱮ᱾ ᱦᱩᱭ ᱫᱟᱲᱮᱭᱟᱜᱼᱟ ᱩᱱᱠᱩ ᱴᱷᱮᱱ ᱠᱷᱚᱱ ᱚᱱᱟ ᱰᱟᱦᱟᱨ ᱵᱟᱫᱽ ᱨᱮ ᱵᱟᱢ ᱠᱩᱥᱤᱭᱟᱜᱼᱟ, ᱢᱤᱫᱴᱤᱡ ᱟᱨᱚ ᱱᱟᱣᱟ ᱰᱟᱦᱟᱨ ᱟᱢᱮᱢ ᱵᱮᱱᱟᱣ ᱫᱟᱲᱮᱭᱟᱜᱼᱟ᱾ ᱞᱮᱠᱷᱟᱱ ᱢᱚᱛᱞᱚᱵ ᱪᱮᱫ ᱞᱮᱱᱠᱷᱟᱱᱮᱢ, ᱛᱤᱱᱟᱹᱜ ᱢᱟᱨᱟᱝ ᱤᱧ ᱵᱮᱱᱟᱣᱟ, ᱚᱠᱟ ᱞᱮᱠᱟᱧ ᱵᱮᱱᱟᱣᱟ, ᱱᱚᱣᱟ ᱢᱤᱫ ᱦᱚᱲ ᱡᱟᱦᱟᱸ ᱞᱮᱠᱟ ᱟᱹᱞᱤᱧᱟᱜ ᱮᱠᱥᱯᱤᱨᱤᱭᱮᱱᱥ, ᱡᱟᱦᱟᱸ ᱟᱹᱞᱤᱧᱟᱜ ᱞᱟᱭᱤᱯᱷ ᱨᱮ ᱟᱹᱞᱤᱧ ᱞᱤᱧ ᱮᱠᱥᱯᱤᱨᱤᱭᱮᱱᱥ ᱟᱠᱟᱫ ᱯᱤᱪᱷᱞᱮ 10 ᱥᱟᱞ ᱠᱷᱚᱱ ᱥᱚᱢᱟᱡᱽ ᱥᱟᱶ ᱫᱩᱲᱩᱵ ᱠᱟᱛᱮ, ᱛᱤᱸᱜᱩ ᱠᱟᱛᱮ, ᱥᱚᱢᱟᱡᱽ ᱨᱤᱱ ᱦᱚᱲ ᱥᱟᱶ ᱜᱟᱞᱢᱟᱨᱟᱣ ᱠᱟᱛᱮ, ᱜᱟᱞᱚᱪ ᱠᱟᱛᱮ, ᱚᱱᱟ ᱥᱟᱛ ᱥᱟᱛ ᱛᱮ ᱠᱚᱨᱯᱳᱨᱮᱴ ᱨᱮ ᱚᱠᱟ ᱞᱮᱠᱟ ᱪᱟᱞᱟᱜ ᱠᱟᱱᱟ ᱫᱩᱱᱤᱭᱟᱹ, ᱵᱟᱡᱟᱨ ᱨᱮ ᱚᱠᱟ ᱞᱮᱠᱟ ᱫᱩᱱᱤᱭᱟᱹ ᱪᱟᱞᱟᱜ ᱠᱟᱱᱟ, ᱟᱹᱛᱩ ᱫᱤᱥᱚᱢ ᱨᱮ ᱚᱠᱟ ᱞᱮᱠᱟ ᱫᱩᱱᱤᱭᱟᱹ ᱪᱟᱞᱟᱜ ᱠᱟᱱᱟ, ᱫᱮᱥ ᱨᱮ ᱚᱠᱟ ᱞᱮᱠᱟ ᱫᱩᱱᱤᱭᱟᱹ ᱪᱟᱞᱟᱜ ᱠᱟᱱᱟ, ᱫᱤᱥᱚᱢ ᱨᱮ ᱚᱠᱟ ᱞᱮᱠᱟ ᱫᱩᱱᱤᱭᱟᱹ ᱪᱟᱞᱟᱜ ᱠᱟᱱᱟ, ᱥᱟᱱᱟᱢᱟᱜ ᱡᱟᱦᱟᱸ ᱟᱹᱞᱤᱧᱟᱜ 10 ᱥᱟᱞ ᱨᱮᱱᱟᱜ ᱮᱠᱥᱯᱤᱨᱤᱭᱮᱱᱥ ᱠᱟᱱᱟ, ᱱᱚᱣᱟ ᱟᱹᱞᱤᱧ ᱞᱤᱧ ᱪᱮᱫ ᱠᱮᱜᱼᱟ, ᱪᱮ ᱱᱚᱣᱟ ᱞᱤᱧ ᱮᱱᱟᱞᱤᱥᱤᱥ ᱠᱮᱜᱼᱟ, ᱱᱚᱣᱟ ᱪᱮ ᱟᱹᱞᱤᱧ ᱞᱤᱧ ᱵᱟᱰᱟᱭ ᱠᱮᱜᱼᱟ᱾ ᱠᱷᱟᱱ ᱟᱯᱮ ᱫᱚᱦᱲᱟ ᱛᱮ ᱱᱚᱣᱟ ᱡᱤᱱᱤᱥ ᱡᱩᱫᱤ ᱯᱮ ᱠᱚᱨᱟᱣᱟ, ᱮᱱᱠᱷᱟᱱ ᱟᱹᱞᱤᱧ ᱞᱮᱠᱟ ᱡᱟᱦᱟᱸ ᱞᱮᱠᱟ 10 ᱥᱟᱞ ᱥᱚᱢᱚᱭ ᱞᱟᱜᱟᱣ ᱮᱱᱟ, ᱟᱯᱮ ᱦᱚᱸ ᱱᱚᱣᱟ ᱨᱮ 10 ᱥᱟᱞ ᱥᱚᱢᱚᱭ ᱞᱟᱜᱟᱜᱼᱟ᱾ ᱮᱱᱠᱷᱟᱱ ᱚᱱᱟ ᱠᱷᱟᱹᱛᱤᱨ ᱟᱹᱞᱤᱧ ᱞᱤᱧ ᱟᱥᱟᱭᱟ ᱠᱤ ᱵᱟᱝ, ᱟᱯᱮ 10 ᱥᱟᱞ ᱫᱚ ᱪᱮᱫᱟᱜ ᱯᱮ ᱢᱮᱦᱱᱚᱛᱟ? ᱟᱯᱮ 10 ᱫᱤᱱ ᱢᱮᱦᱱᱚᱛ ᱯᱮ᱾ ᱟᱹᱞᱤᱧᱟᱜ 10 ᱥᱟᱞ ᱨᱮᱱᱟᱜ ᱮᱠᱥᱯᱤᱨᱤᱭᱮᱱᱥ, ᱟᱯᱮ ᱡᱩᱫᱤ ᱢᱤᱫ ᱦᱚᱲ ᱡᱟᱦᱟᱸᱭ ᱜᱮ ᱵᱟᱝ ᱡᱟᱦᱟᱸᱭ ᱞᱤᱧ ᱞᱟᱹᱭ ᱟᱭᱟ, ᱮᱱᱠᱷᱟᱱ ᱩᱱᱤ ᱡᱟᱦᱟᱸ ᱛᱤᱱᱟᱹᱜ ᱮ ᱢᱮᱦᱱᱚᱛᱟ, ᱡᱟᱦᱟᱸ ᱞᱮᱠᱟ ᱟᱹᱞᱤᱧᱟᱜ ᱡᱟᱦᱟᱸ ᱠᱟᱹᱢᱤ ᱨᱮᱱᱟᱜ ᱮᱠᱥᱯᱤᱨᱤᱭᱮᱱᱥ ᱠᱟᱱᱟ, ᱪᱟᱦᱮ ᱥᱤᱰᱩᱞ ᱮᱨᱤᱭᱟ ᱨᱮᱱᱟᱜ ᱠᱟᱹᱢᱤ ᱨᱮᱱᱟᱜ ᱮᱠᱥᱯᱤᱨᱤᱭᱮᱱᱥ ᱠᱟᱱᱟ, ᱜᱨᱟᱢ ᱥᱟᱵᱷᱟ ᱨᱮᱱᱟᱜ ᱠᱟᱹᱢᱤ ᱨᱮᱱᱟᱜ ᱮᱠᱥᱯᱤᱨᱤᱭᱮᱱᱥ ᱠᱟᱱᱟ, ᱮᱡᱩᱠᱮᱥᱚᱱ ᱨᱮ ᱠᱟᱹᱢᱤ ᱨᱮᱱᱟᱜ ᱮᱠᱥᱯᱤᱨᱤᱭᱮᱱᱥ ᱠᱟᱱᱟ, ᱚᱱᱛᱮ ᱨᱮᱜᱮ ᱛᱟᱦᱮᱸ ᱢᱟ ᱧᱮᱞ᱾ ᱮᱱᱠᱷᱟᱱ ᱱᱚᱣᱟ ᱡᱟᱦᱟᱸ ᱮᱠᱥᱯᱤᱨᱤᱭᱮᱱᱥ ᱠᱟᱱᱟ, ᱮᱱᱠᱷᱟᱱ ᱱᱚᱣᱟ ᱟᱹᱞᱤᱧ ᱟᱯᱮ ᱴᱷᱮᱱ ᱞᱤᱧ ᱥᱮᱭᱟᱨ ᱫᱟᱲᱮᱭᱟᱜᱼᱟ, ᱟᱯᱮ ᱴᱷᱮᱱ ᱞᱤᱧ ᱵᱟᱲᱟᱭ ᱫᱟᱲᱮᱭᱟᱜᱼᱟ᱾ ᱮᱱᱠᱷᱟᱱ ᱱᱚᱣᱟ ᱡᱤᱱᱤᱥ ᱟᱯᱮ ᱪᱮᱫᱚᱜ ᱫᱚᱨᱠᱟᱨᱚᱜ ᱠᱟᱱᱟ, ᱟᱯᱮ ᱵᱟᱲᱟᱭᱚᱜ ᱫᱚᱨᱠᱟᱨᱚᱜ ᱠᱟᱱᱟ᱾ ᱱᱚᱣᱟ ᱡᱤᱱᱤᱥ ᱟᱵᱚ ᱡᱩᱫᱤ ᱵᱚᱱ ᱵᱟᱲᱟᱭᱟ, ᱮᱱᱠᱷᱟᱱ ᱚᱴᱳᱢᱮᱴᱤᱠᱞᱤ ᱟᱵᱚᱣᱟᱜ ᱡᱟᱦᱟᱸ ᱡᱤᱱ ᱨᱮ ᱢᱮᱱᱟᱜᱼᱟ, ᱡᱮ ᱚᱴᱳᱢᱮᱴᱤᱠ ᱱᱤᱛᱚᱜ ᱢᱟ ᱯᱷᱨᱤ ᱜᱮ ᱢᱮᱱᱟᱜ ᱵᱚᱱᱟ, ᱟᱹᱛᱩ ᱫᱤᱥᱚᱢ ᱦᱚᱲ ᱟᱹᱰᱤ ᱦᱚᱲ ᱯᱷᱨᱤ ᱜᱮ ᱢᱮᱱᱟᱜ ᱠᱚᱣᱟ, ᱵᱟᱡᱟᱨ ᱱᱟᱜᱟᱨ ᱨᱮᱱ ᱦᱚᱸ ᱟᱹᱰᱤ ᱜᱟᱱ ᱠᱚᱲᱟ ᱜᱤᱫᱽᱨᱟᱹ ᱚᱞᱚᱜ ᱯᱟᱲᱦᱟᱜ ᱨᱮᱜᱮ ᱢᱮᱱᱟᱜ ᱠᱚᱣᱟ, ᱩᱱᱠᱩ ᱯᱷᱨᱤ ᱢᱮᱱᱟᱜ ᱠᱚᱣᱟ᱾ ᱮᱱᱠᱷᱟᱱ ᱪᱤᱠᱟᱹᱭᱮᱱᱟ, ᱠᱚᱢ ᱥᱮ ᱠᱚᱢ ᱱᱚᱣᱟ ᱡᱩᱫᱤ ᱚᱱᱞᱟᱭᱤᱱ ᱢᱟᱫᱷᱭᱚᱢ ᱛᱮ ᱟᱢᱮᱢ ᱵᱟᱰᱟᱭ ᱠᱮᱭᱟ, ᱯᱷᱟᱭᱫᱟ ᱪᱮᱫ ᱠᱟᱱᱟ ᱱᱚᱣᱟ ᱨᱮ? ᱡᱩᱫᱤ ᱟᱢ ᱚᱱᱞᱟᱭᱤᱱ ᱢᱟᱫᱷᱭᱚᱢ ᱛᱮ ᱨᱮᱦᱚᱸ ᱤᱧ ᱴᱷᱮᱱ ᱠᱷᱚᱱ, ᱥᱩᱠᱩᱢᱟᱨ ᱥᱚᱨᱮᱱ ᱴᱷᱮᱱ ᱠᱷᱚᱱᱮᱢ ᱪᱮᱫ ᱮᱱᱟ, ᱥᱩᱠᱩᱢᱟᱨ ᱥᱚᱨᱮᱱ ᱴᱷᱮᱱ ᱠᱷᱚᱱᱮᱢ ᱵᱟᱰᱟᱭ ᱠᱮᱭᱟ, ᱢᱤᱫᱴᱤᱡ ᱥᱚᱢᱟᱡᱽ ᱯᱨᱚᱛᱤ ᱟᱢᱟᱜ ᱵᱷᱟᱣᱱᱟᱛᱢᱚᱠ ᱡᱩᱲᱟᱹᱣ ᱦᱩᱭᱩᱜᱼᱟ, ᱮᱴᱮᱪᱢᱮᱱᱴ ᱦᱩᱭᱩᱜᱼᱟ᱾ ᱡᱮᱛᱮ ᱠᱷᱚᱱ ᱤᱢᱯᱚᱨᱴᱮᱱᱴ ᱪᱮᱫ ᱠᱟᱱᱟ, ᱡᱟᱦᱟᱸ ᱡᱤᱱᱤᱥ ᱯᱨᱚᱛᱤ ᱟᱢ ᱮᱴᱮᱪᱢᱮᱱᱴ ᱵᱟᱢ ᱫᱚᱦᱚᱭᱟ, ᱛᱟᱵ ᱛᱟᱠ ᱚᱱᱟ ᱨᱮᱱᱟᱝ ᱵᱷᱮᱞᱩ ᱵᱟᱢ ᱴᱷᱤᱠᱟᱹ ᱫᱟᱲᱮᱭᱟᱜᱼᱟ᱾ ᱮᱱᱠᱷᱟᱱ ᱚᱱᱟ ᱵᱷᱮᱞᱩ ᱪᱤᱠᱟᱹᱢ ᱴᱷᱤᱠᱟᱹᱭᱟ? ᱮᱱᱠᱷᱟᱱ ᱮᱴᱮᱪᱢᱮᱱᱴ ᱦᱩᱭᱩᱜ ᱫᱚᱨᱠᱟᱨ᱾ ᱮᱴᱮᱪᱢᱮᱱᱴ ᱚᱠᱟ ᱞᱮᱠᱟ ᱦᱩᱭᱩᱜᱼᱟ? ᱮᱠ ᱛᱚ ᱟᱸᱡᱚᱢ ᱢᱮ, ᱥᱴᱳᱨᱤᱥ ᱟᱸᱡᱚᱢ ᱢᱮ, ᱠᱟᱛᱷᱟ ᱟᱸᱡᱚᱢ ᱢᱮ, ᱠᱟᱹᱦᱱᱤ ᱟᱸᱡᱚᱢ ᱢᱮ, ᱵᱤᱱᱛᱤ ᱟᱸᱡᱚᱢ ᱢᱮ, ᱱᱚᱣᱟ ᱦᱩᱭ ᱫᱟᱲᱮᱭᱟᱜᱼᱟ᱾ ᱭᱟ ᱤᱵᱷᱮᱱ ᱚᱱᱟ ᱨᱮ ᱟᱢ ᱥᱟᱹᱨᱤᱯᱚᱜ ᱢᱮ, ᱢᱚᱛᱞᱚᱵ ᱚᱱᱟ ᱨᱮ ᱵᱷᱟᱜᱤᱫᱟᱨᱤᱛᱟ ᱟᱢᱟᱜ ᱫᱚᱦᱚᱭ ᱢᱮ᱾ ᱞᱮᱠᱤᱱ ᱵᱷᱟᱜᱤᱫᱟᱨᱤᱛᱟ ᱫᱚᱦᱚ ᱞᱟᱹᱜᱤᱫ ᱟᱢᱟᱜ ᱩᱢᱮᱨ ᱮᱠ ᱛᱚ ᱢᱟᱱ ᱞᱤᱭᱟ ᱪᱚᱞᱚ ᱤᱧ ᱢᱮᱱᱟᱹᱧ 17 ᱥᱟᱞ 18 ᱥᱟᱞ ᱜᱮ ᱦᱩᱭ ᱠᱟᱱᱟ, ᱟᱹᱰᱤ ᱰᱷᱮᱨ ᱡᱤᱱᱤᱥ ᱥᱚᱢᱟᱡᱽ ᱥᱟᱶᱛᱟ ᱨᱮ ᱟᱢ ᱫᱩᱲᱩᱵ ᱛᱤᱸᱜᱩ ᱭᱟ ᱟᱢᱟᱜ ᱚᱞᱚᱜ ᱯᱟᱲᱦᱟᱣ ᱨᱮ ᱟᱢ ᱵᱤᱡᱤ ᱢᱮᱱᱟᱢᱟ, ᱮᱱᱠᱷᱟᱱ ᱥᱚᱢᱟᱡᱽ ᱥᱟᱶᱛᱟ ᱨᱮ ᱟᱢ ᱵᱟᱢ ᱫᱩᱲᱩᱵ ᱛᱤᱸᱜᱩ ᱫᱟᱲᱮᱭᱟᱜᱼᱟ᱾ ᱮᱱᱠᱷᱟᱱ ᱪᱤᱠᱟᱹᱭᱟᱢ? ᱚᱱᱟ ᱢᱟᱫᱷᱭᱚᱢ ᱛᱮᱢ ᱪᱤᱠᱟᱹᱭᱟ ᱠᱤ ᱚᱱᱟ ᱢᱟᱫᱷᱭᱚᱢ ᱛᱮ ᱟᱢ ᱡᱩᱫᱤ ᱢᱤᱫ ᱦᱚᱲᱟᱜ ᱥᱩᱠ ᱢᱟᱨᱟ, ᱢᱟᱱ ᱞᱮ ᱪᱚᱞᱚ ᱤᱧᱟᱹᱜ ᱥᱯᱤᱪ ᱜᱮ ᱟᱹᱰᱤ ᱦᱚᱲ ᱠᱚ ᱢᱮᱥᱮᱡᱽ ᱤᱧᱟ, "ᱟᱹᱰᱤ ᱟᱹᱰᱤ ᱥᱟᱨᱦᱟᱣ ᱜᱚᱢᱠᱮ, ᱱᱚᱝᱠᱟᱱ ᱥᱯᱤᱪ ᱵᱤᱱ ᱟᱹᱵᱤᱱ ᱵᱤᱱ ᱵᱮᱱᱟᱣ ᱠᱮᱜᱼᱟ ᱟᱨ ᱟᱵᱚᱨᱮᱱ ᱠᱚᱲᱟ ᱵᱤᱱ ᱢᱳᱴᱤᱵᱷᱮᱴ ᱠᱚᱣᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾" ᱚᱱᱟᱛᱮ ᱟᱹᱰᱤ ᱦᱚᱲ ᱜᱚᱲᱚ ᱥᱚᱦᱚᱫ ᱦᱚᱸ ᱮᱢ ᱥᱟᱱᱟ ᱠᱚᱣᱟ, ᱢᱮᱱᱟ ᱠᱚ, "ᱜᱚᱢᱠᱮ, ᱟᱹᱵᱤᱱ ᱟᱨᱦᱚᱸ ᱡᱩᱫᱤ ᱱᱚᱝᱠᱟ ᱜᱮ ᱪᱮᱦᱨᱟ ᱪᱮᱦᱨᱟ ᱡᱤᱱᱤᱥ ᱵᱤᱱ ᱵᱮᱱᱟᱣᱟ, ᱟᱞᱮ ᱯᱟᱥᱴᱟ ᱥᱮᱫ ᱠᱷᱚᱱ ᱪᱮᱫ ᱜᱚᱲᱚ ᱥᱚᱦᱚᱫ ᱞᱮ ᱮᱢᱚᱜᱼᱟ?" ᱱᱚᱝᱠᱟ ᱜᱮ ᱟᱹᱞᱤᱧ ᱢᱮᱱᱟ, ᱴᱷᱤᱠ ᱜᱮᱭᱟ, ᱜᱚᱲᱚ ᱥᱚᱦᱚᱫ ᱟᱯᱮ ᱡᱩᱫᱤ ᱮᱢᱚᱜ ᱥᱟᱱᱟ ᱯᱮ, ᱴᱷᱤᱠ ᱜᱮᱭᱟ, ᱟᱵᱚ ᱵᱚᱱ ᱜᱟᱞᱢᱟᱨᱟᱜᱼᱟ᱾ ᱚᱱᱟ ᱞᱟᱹᱜᱤᱫ ᱟᱵᱚᱣᱟᱜ ᱴᱤᱢ ᱢᱮᱱᱟᱜᱼᱟ᱾ ᱟᱹᱞᱤᱧ ᱡᱟᱦᱟᱸ ᱞᱮᱠᱟᱞᱤᱧ ᱠᱟᱹᱢᱤᱭᱟ, ᱟᱹᱞᱤᱧ ᱯᱮ ᱯᱨᱚᱠᱟᱨ ᱴᱤᱢ ᱛᱮᱞᱤᱧ ᱠᱟᱹᱢᱤᱭᱟ᱾ ᱢᱤᱫᱴᱤᱡ ᱫᱚ ᱤᱠᱳᱱᱚᱢᱤ ᱵᱮᱥ ᱨᱮ, ᱢᱤᱫᱴᱤᱡ ᱫᱚ ᱢᱮᱱᱴᱟᱞᱤ, ᱢᱚᱛᱞᱚᱵ ᱡᱟᱦᱟᱸ ᱟᱵᱚ ᱵᱩᱫᱽᱫᱷᱤ ᱫᱤᱥᱟᱹ ᱵᱚᱱ ᱠᱮᱴᱮᱡ ᱠᱚᱣᱟ, ᱴᱷᱤᱠ ᱜᱮᱭᱟ, ᱟᱨ ᱢᱤᱫᱴᱤᱡ ᱫᱚ ᱯᱷᱤᱡᱤᱠᱟᱞᱤ ᱨᱩᱯ ᱨᱮ, ᱥᱟᱨᱤᱨᱤᱠ, ᱢᱟᱱᱥᱤᱠ ᱟᱨ ᱟᱨᱛᱷᱤᱠ᱾ ᱱᱚᱣᱟ ᱛᱤᱱ ᱪᱤᱡᱽ ᱨᱮᱵᱚᱱ ᱠᱟᱹᱢᱤᱭᱟ᱾ ᱟᱵᱚ ᱦᱚᱲ ᱴᱷᱮᱱ ᱡᱟᱦᱟᱸᱭ ᱜᱮ ᱟᱵᱚ ᱥᱟᱶ ᱠᱚ ᱡᱩᱲᱟᱹᱜ ᱥᱟᱱᱟ ᱠᱚᱣᱟ, ᱩᱱᱠᱩ ᱟᱵᱚ ᱵᱚᱱ ᱢᱮᱛᱟ ᱠᱚ ᱠᱟᱱ ᱜᱮᱭᱟ, ᱟᱵᱚ ᱩᱱᱠᱩ ᱴᱷᱮᱱ ᱠᱟᱛᱷᱟ ᱵᱚᱱ ᱫᱚᱦᱚᱭᱮᱫ ᱜᱮᱭᱟ ᱠᱤ ᱟᱢ ᱪᱮᱫ ᱛᱮ ᱡᱩᱲᱟᱹᱜ ᱥᱟᱱᱟᱭᱮᱫ ᱢᱮᱭᱟ? ᱯᱷᱤᱡᱤᱠᱟᱞᱤ ᱤᱧ ᱥᱟᱶ ᱡᱩᱲᱟᱹᱜ ᱥᱟᱱᱟᱭᱮᱫ ᱢᱮᱭᱟ, ᱢᱮᱱᱴᱟᱞᱤ ᱤᱧ ᱥᱟᱶ ᱡᱩᱲᱟᱹᱜ ᱥᱟᱱᱟᱭᱮᱫ ᱢᱮᱭᱟ, ᱪᱮ ᱤᱠᱳᱱᱚᱢᱤᱠᱟᱞᱤ ᱤᱧ ᱥᱟᱶ ᱡᱩᱲᱟᱹᱜ ᱥᱟᱱᱟᱭᱮᱫ ᱢᱮᱭᱟ? ᱠᱟ ᱩᱱᱤ ᱦᱚᱲ ᱟᱡ ᱛᱮᱜᱮ ᱯᱷᱟᱭᱱᱟᱞ ᱟᱭ ᱠᱤ ᱢᱩᱡᱷᱮ, ᱦᱩᱭ ᱫᱟᱲᱮᱭᱟᱜᱼᱟ ᱩᱱᱤ ᱢᱮᱱᱟ, "ᱤᱧ ᱫᱚ ᱛᱤᱱᱚ ᱪᱤᱡᱽ ᱛᱮ ᱤᱧ ᱯᱷᱨᱤ ᱢᱤᱱᱟᱹᱧᱟ, ᱢᱟᱱ ᱞᱤᱭᱟ ᱥᱟᱯᱳᱡ ᱤᱧ ᱱᱤᱛᱚᱜ ᱯᱷᱨᱤ ᱢᱤᱱᱟᱹᱧᱟ, ᱤᱧ ᱡᱮᱛᱮ ᱡᱤᱱᱤᱥ ᱛᱤᱧ ᱠᱟᱹᱢᱤ ᱥᱟᱱᱟᱧ ᱠᱟᱱᱟ, ᱯᱷᱤᱡᱤᱠᱟᱞᱤ ᱦᱚᱸᱧ ᱠᱟᱹᱢᱤ ᱫᱟᱲᱮᱭᱟᱜᱼᱟ ᱥᱚᱢᱟᱡᱽ ᱨᱮ, ᱢᱟᱹᱡᱷᱤ ᱵᱟᱵᱟ ᱥᱟᱶ ᱤᱧ ᱫᱩᱲᱩᱵ ᱫᱟᱲᱮᱭᱟᱜᱼᱟ, ᱯᱟᱨᱜᱟᱱᱟ ᱵᱟᱵᱟ ᱥᱟᱶ ᱤᱧ ᱫᱩᱲᱩᱵ ᱫᱟᱲᱮᱭᱟᱜᱼᱟ, ᱜᱚᱴᱟ ᱫᱤᱥᱚᱢ ᱤᱧ ᱫᱟᱬᱟ ᱫᱟᱲᱮᱭᱟᱜᱼᱟ, ᱢᱮᱱᱴᱟᱞᱤ ᱦᱚᱸᱧ ᱠᱟᱹᱢᱤ ᱫᱟᱲᱮᱭᱟᱜᱼᱟ, ᱪᱮᱫᱟᱜ ᱠᱤ ᱯᱨᱤᱯᱮᱭᱟᱨ ᱢᱮᱱᱟᱜᱼᱟ, ᱱᱚᱞᱮᱡᱽ ᱢᱮᱱᱟᱜᱼᱟ, ᱱᱚᱞᱮᱡᱽ ᱤᱧ ᱜᱮᱱ ᱟᱠᱟᱫᱼᱟ, ᱱᱚᱣᱟ ᱱᱚᱞᱮᱡᱽ ᱢᱟᱫᱷᱭᱚᱢ ᱛᱮ ᱦᱚᱲᱤᱧ ᱤᱱᱯᱷᱞᱩᱭᱮᱱᱥ ᱮᱫ ᱠᱚᱣᱟ, ᱩᱱᱠᱩ ᱴᱷᱮᱱ ᱠᱟᱛᱷᱟᱧ ᱥᱮᱴᱮᱨᱮᱜᱼᱟ, ᱩᱱᱠᱩ ᱠᱟᱛᱷᱟᱧ ᱯᱟᱥᱱᱟᱣ ᱟᱠᱚ ᱠᱟᱱᱟ᱾" ᱫᱩᱥᱨᱟᱹ ᱠᱟᱛᱷᱟ, ᱫᱩᱥᱨᱟᱹ ᱦᱩᱭᱱᱟ ᱯᱷᱤᱡᱤᱠᱟᱞᱤ ᱦᱩᱭᱱᱟ, ᱯᱷᱤᱡᱤᱠᱟᱞ ᱦᱚᱲᱢᱚ ᱛᱮ ᱦᱟᱱᱛᱮ ᱱᱟᱛᱮᱧ ᱪᱟᱞᱟᱣ ᱫᱟᱲᱮᱭᱟᱜ ᱠᱟᱱᱟ, ᱢᱮᱱᱴᱟᱞᱤ ᱡᱮᱛᱮ ᱞᱮᱠᱟᱱᱟᱜ ᱛᱮ ᱟᱢ ᱯᱨᱤᱯᱮᱭᱟᱨ ᱢᱮᱱᱟᱢᱟ᱾ ᱤᱥᱠᱮ ᱵᱟᱫ ᱤᱠᱳᱱᱚᱢᱤᱠᱟᱞᱤ ᱦᱚᱸ ᱵᱨᱚᱰ ᱜᱮ ᱢᱤᱱᱟᱹᱧᱟ, ᱪᱮᱫᱟᱜ ᱠᱤ ᱜᱚᱲᱚ ᱥᱚᱦᱚᱫ ᱦᱚᱸᱠᱚ ᱤᱢᱟᱹᱧ ᱠᱟᱱ ᱜᱮᱭᱟ, ᱚᱱᱟ ᱥᱟᱶᱛᱮ ᱤᱧ ᱦᱚᱸ ᱱᱚᱠᱨᱤ ᱪᱟᱹᱠᱨᱤ ᱛᱟᱦᱮᱸᱜᱼᱟ, ᱱᱤᱛᱚᱜ ᱦᱚᱸ ᱱᱟᱜ ᱵᱚᱨᱛᱚᱢᱟᱱᱤᱧ ᱵᱚᱱᱫᱚ ᱟᱠᱟᱫ ᱱᱚᱠᱨᱤ ᱪᱟᱹᱠᱨᱤ ᱠᱚ, ᱪᱮᱫᱟᱜ ᱠᱤ ᱥᱚᱢᱟᱡᱽ ᱨᱮ ᱱᱚᱝᱠᱟᱱ ᱦᱚᱲ ᱫᱚᱨᱠᱟᱨᱚᱜ ᱠᱟᱱᱟ ᱡᱟᱦᱟᱸᱭ ᱯᱷᱩᱞ ᱴᱟᱭᱢᱟᱨ ᱠᱟᱹᱢᱤ ᱫᱚᱨᱠᱟᱨᱚᱜ ᱠᱟᱱᱟ᱾ ᱟᱯᱮ ᱦᱚᱸ ᱡᱩᱫᱤ ᱯᱷᱩᱞ ᱴᱟᱭᱢᱟᱨ ᱠᱟᱹᱢᱤ ᱥᱟᱱᱟᱭᱮᱫ ᱯᱮᱭᱟ ᱭᱟ ᱯᱷᱩᱞ ᱴᱟᱭᱤᱢ ᱨᱮ ᱚᱰᱚᱠ ᱥᱟᱱᱟᱭᱮᱫ ᱯᱮᱭᱟ, ᱚᱱᱟ ᱞᱟᱹᱜᱤᱫ ᱟᱹᱞᱤᱧᱟᱜ ᱯᱨᱚᱥᱮᱥ ᱢᱮᱱᱟᱜᱼᱟ, ᱚᱱᱟ ᱜᱟᱭᱤᱰᱞᱟᱭᱤᱱ ᱢᱮᱱᱟᱜᱼᱟ᱾ ᱧᱮᱞ ᱯᱮ, ᱡᱟᱵ ᱜᱮ ᱟᱢ ᱡᱩᱫᱤ ᱟᱹᱛᱷᱟᱹᱲᱤ ᱡᱤᱱᱤᱥ ᱨᱮᱢ ᱫᱚᱱᱟ, ᱮᱱᱠᱷᱟᱱ ᱫᱚ ᱢᱩᱥᱠᱤᱞ ᱨᱮᱢ ᱯᱷᱟᱸᱥᱟᱜᱼᱟ᱾ ᱮᱱᱠᱷᱟᱱ ᱚᱱᱟ ᱞᱟᱹᱜᱤᱫ ᱟᱢᱟᱜ ᱯᱨᱤᱯᱟᱨᱮᱥᱚᱱ ᱦᱩᱭᱩᱜ ᱫᱚᱨᱠᱟᱨ, ᱚᱱᱟ ᱞᱟᱹᱜᱤᱫ ᱛᱮᱭᱟᱨᱤ ᱦᱩᱭᱩᱜ ᱫᱚᱨᱠᱟᱨ, ᱵᱟᱠᱷᱟᱱ ᱪᱤᱠᱟᱹᱱᱟ, ᱤᱠᱳᱱᱚᱢᱤᱠᱟᱞᱤ ᱵᱞᱟᱥᱴ ᱦᱩᱭᱩᱜᱼᱟ᱾ ᱤᱠᱳᱱᱚᱢᱤᱠᱟᱞᱤ ᱟᱜᱟᱨ ᱵᱞᱟᱥᱴ ᱮᱱᱟᱢ, ᱮᱱᱠᱷᱟᱱ ᱯᱷᱤᱡᱤᱠᱟᱞᱤ ᱥᱴᱨᱚᱝ ᱛᱟᱢ ᱰᱮᱢᱮᱡᱚᱜᱼᱟ᱾ ᱯᱷᱤᱡᱤᱠᱟᱞᱤ ᱡᱩᱫᱤ ᱛᱟᱢ ᱟᱢᱟᱜ ᱥᱴᱨᱚᱝ ᱰᱮᱢᱮᱡ ᱞᱮᱱᱠᱷᱟᱱ ᱢᱮᱱᱴᱟᱞᱤ ᱦᱚᱸᱢ ᱰᱮᱢᱮᱡᱚᱜᱼᱟ᱾ ᱮᱱᱠᱷᱟᱱ ᱚᱱᱟ ᱠᱷᱟᱹᱛᱤᱨ ᱛᱮ ᱡᱟᱦᱟᱸᱭ ᱜᱮ ᱡᱩᱫᱤ ᱟᱵᱚ ᱯᱷᱨᱤ ᱴᱟᱭᱤᱢ ᱨᱮ ᱭᱟ ᱱᱚᱝᱠᱟ ᱟᱵᱚ ᱴᱷᱮᱱ ᱚᱠᱛᱚ ᱢᱮᱱᱟᱜᱼᱟ ᱟᱨ ᱜᱮ ᱟᱵᱚ ᱥᱚᱢᱟᱡᱽ ᱥᱟᱶᱛᱟ ᱨᱮ ᱠᱟᱹᱢᱤ ᱥᱟᱱᱟᱭᱮᱫ ᱵᱚᱱᱟ, ᱞᱮᱠᱤᱱ ᱥᱚᱢᱟᱡᱽ ᱥᱟᱶᱛᱟ ᱨᱮ ᱤᱠᱳᱱᱚᱢᱤᱠᱟᱞᱤ ᱦᱚᱸ ᱢᱚᱡᱽᱵᱩᱛ ᱛᱟᱦᱮᱱ ᱢᱟ, ᱮᱱᱠᱷᱟᱱ ᱟᱢᱟᱜ ᱦᱚᱸ ᱥᱴᱮᱱᱰᱟᱨᱰ ᱢᱤᱫᱴᱤᱡ ᱞᱤᱵᱷᱤᱝ ᱚᱯᱷ ᱥᱴᱮᱱᱰᱟᱨᱰ ᱦᱚᱸ ᱟᱢ ᱢᱮᱱᱴᱮᱱ ᱫᱟᱲᱮᱭᱟᱜ ᱢᱮ, ᱚᱱᱟ ᱥᱟᱶᱛᱮ ᱟᱢᱟᱜ ᱯᱷᱤᱡᱤᱠᱟᱞᱤ ᱢᱮᱱᱴᱮᱱ ᱫᱟᱲᱮᱭᱟᱜ ᱢᱮ, ᱜᱮᱴᱟᱯ ᱢᱮᱱᱴᱮᱱ ᱫᱟᱲᱮᱭᱟᱜ ᱢᱮ, ᱦᱚᱨᱚᱜ ᱵᱟᱸᱫᱮ ᱦᱚᱸ ᱢᱮᱱᱴᱮᱱ ᱫᱟᱲᱮᱭᱟᱜ ᱢᱮ, ᱮᱱᱠᱷᱟᱱ ᱚᱱᱟ ᱞᱟᱹᱜᱤᱫ ᱟᱹᱰᱤ ᱡᱟᱹᱨᱩᱨᱤ ᱜᱮ ᱤᱠᱳᱱᱚᱢᱤᱠᱟᱞᱤ᱾ ᱠᱷᱟᱱ ᱟᱹᱞᱤᱧᱟᱜ ᱡᱟᱦᱟᱸ ᱴᱤᱢ ᱢᱮᱱᱟᱜᱼᱟ, ᱟᱹᱞᱤᱧ ᱡᱟᱦᱟᱸ ᱞᱮᱠᱟᱞᱤᱧ ᱠᱟᱹᱢᱤᱭᱟ, ᱠᱷᱟᱱ ᱚᱱᱟ ᱴᱤᱢ ᱨᱮ ᱠᱤᱪᱷᱩ ᱜᱟᱱ ᱚᱱᱠᱟ ᱜᱮ ᱟᱞᱮ ᱚᱱᱟ ᱥᱤᱥᱴᱮᱢ ᱢᱮᱱᱟᱜᱼᱟ᱾ ᱠᱷᱟᱱ ᱡᱟᱦᱟᱸᱭ ᱠᱚ ᱚᱱᱟ ᱥᱤᱥᱴᱮᱢ ᱤᱫᱤ ᱠᱟᱛᱮ ᱜᱟᱞᱢᱟᱨᱟᱜ ᱥᱟᱱᱟ ᱵᱚᱱᱟ, ᱵᱟᱲᱟᱭ ᱥᱟᱱᱟ ᱵᱚᱱᱟ ᱠᱤ ᱪᱚᱞᱚ ᱪᱮᱫ ᱞᱮᱠᱟᱛᱮ ᱤᱠᱳᱱᱚᱢᱤ ᱡᱮᱱᱟᱨᱮᱴᱚᱜᱼᱟ, ᱪᱮᱫ ᱞᱮᱠᱟᱛᱮ ᱯᱷᱤᱡᱤᱠᱟᱞ ᱥᱴᱨᱚᱝ ᱛᱟᱦᱮᱱᱟ, ᱪᱮᱫ ᱞᱮᱠᱟᱛᱮ ᱢᱮᱱᱴᱟᱞᱤ ᱟᱢ ᱥᱴᱨᱚᱝᱚᱜ ᱟᱢ᱾ ᱠᱟᱨᱚᱱ ᱱᱚᱣᱟ ᱡᱤᱱᱤᱥ ᱠᱚᱫᱚ ᱪᱮᱫ ᱠᱟᱱᱟ? ᱢᱤᱫᱴᱤᱡ ᱯᱨᱚᱥᱮᱥ ᱠᱟᱱᱟ᱾ ᱱᱚᱣᱟ ᱯᱨᱚᱥᱮᱥ ᱨᱮ ᱟᱢ ᱡᱟᱵ ᱛᱟᱠ ᱵᱟᱢ ᱦᱤᱡᱩᱜᱼᱟ, ᱛᱟᱵ ᱛᱟᱠ ᱟᱢ ᱠᱟᱹᱢᱤ ᱦᱚᱸ ᱵᱟᱢ ᱫᱟᱲᱮᱭᱟᱜᱼᱟ᱾ ᱟᱨ ᱵᱟᱠᱷᱟᱱ ᱱᱚᱜᱼᱚ ᱱᱚᱝᱠᱟ ᱥᱮᱫᱟᱭ ᱡᱟᱦᱟᱸ ᱞᱮᱠᱟ ᱟᱵᱚ ᱵᱚᱱ ᱢᱮᱱ ᱠᱤ ᱥᱟᱞ ᱵᱷᱳᱨ ᱢᱮᱦᱱᱚᱛ ᱢᱮ, 22-23 ᱥᱟᱞ ᱢᱮᱦᱱᱚᱛ ᱢᱮ, ᱱᱚᱠᱨᱤ ᱧᱟᱢ ᱢᱮ, ᱱᱚᱠᱨᱤ ᱧᱟᱢ ᱠᱟᱛᱮ ᱠᱟᱹᱢᱤ ᱢᱮ, ᱟᱨ 60 ᱥᱟᱞ ᱦᱩᱭ ᱵᱟᱫ ᱨᱤᱴᱟᱭᱟᱨᱢᱮᱱᱴ ᱠᱟᱛᱮ ᱥᱚᱢᱟᱡᱽ ᱥᱮᱵᱟ ᱨᱮ ᱦᱤᱡᱩᱜ ᱢᱮ᱾ ᱱᱚᱣᱟ ᱜᱮᱵᱚᱱ ᱫᱟᱲᱮᱭᱟᱜᱼᱟ᱾ ᱞᱟᱥᱴ ᱛᱟᱠ ᱚᱱᱛᱚᱛᱚ ᱱᱚᱣᱟ ᱜᱮ ᱦᱩᱭᱩᱜ ᱠᱟᱱᱟ᱾ ᱟᱹᱞᱤᱧ ᱡᱟᱦᱟᱸ ᱛᱤᱱᱟᱹᱜ ᱞᱤᱧ ᱧᱮᱞᱮᱫ ᱠᱚᱣᱟ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱪᱮ ᱦᱟᱲᱟᱢ ᱠᱚ, ᱱᱤᱛᱚᱜ ᱟᱹᱞᱤᱧ ᱞᱤᱧ ᱧᱮᱞ ᱠᱚᱣᱟ ᱫᱩᱲᱩᱵ ᱠᱚᱣᱟ ᱮᱠᱞᱟ ᱜᱮ, ᱟᱹᱞᱤᱧ ᱫᱚ ᱡᱩᱣᱟᱹᱱ ᱠᱚᱲᱟ ᱞᱮᱠᱟᱞᱤᱧ ᱛᱟᱦᱮᱱᱟ᱾ ᱞᱮᱠᱤᱱ ᱵᱟᱹᱠᱤ ᱫᱚ ᱡᱮᱛᱮ ᱦᱟᱲᱟᱢ᱾ ᱚᱠᱚᱭ, ᱟᱪᱪᱷᱟ, ᱩᱱᱤ ᱢᱮᱱᱟ, "ᱤᱧ ᱫᱚ ᱱᱚᱠᱨᱤ ᱪᱟᱹᱠᱨᱤ ᱠᱚ ᱯᱩᱨᱟᱹᱣ ᱮᱱᱟ ᱜᱚᱝᱠᱮ, ᱟᱫᱚ ᱱᱤᱛᱚᱜ ᱪᱤᱠᱟᱹ ᱵᱤᱱ, ᱪᱮᱫ ᱦᱚᱸ ᱵᱟᱹᱱᱩᱜ ᱟᱹᱱᱤᱡ ᱠᱟᱹᱢᱤ, ᱮᱱᱠᱷᱟᱱ ᱥᱚᱢᱟᱡᱽ ᱞᱟᱹᱜᱤᱫ ᱤᱧ ᱠᱟᱹᱢᱤ ᱠᱟᱱᱟ᱾" ᱱᱟᱣᱟ ᱱᱟᱣᱟ ᱡᱤᱱᱤᱥ ᱢᱮᱱᱟᱜᱼᱟ ᱭᱟᱨ, क्यों? समाज को हम ऐसे स्कोप बनाएंगे, ऐसे विजनरी सोच रखेंगे कि ᱥᱚᱢᱟᱡᱽ ᱨᱮᱜᱮ ᱦᱚᱲ ᱚᱱᱟ ᱯᱷᱩᱞ ᱴᱟᱭᱢᱤᱝ ᱵᱮᱱᱟᱣ ᱫᱟᱲᱮᱭᱟᱜ ᱢᱟ, ᱤᱠᱳᱱᱚᱢᱤ ᱩᱱᱤ ᱴᱷᱮᱱ ᱡᱮᱱᱟᱨᱮᱴᱚᱜ ᱢᱟ, ᱩᱱᱤᱭᱟᱜ ᱮᱡᱩᱠᱮᱥᱚᱱ ᱥᱴᱨᱚᱝᱚᱜ ᱢᱟ, ᱩᱱᱤᱭᱟᱜ ᱱᱚᱞᱮᱡᱽ ᱛᱟᱭ ᱵᱨᱚᱰᱚᱜ ᱢᱟ᱾ ᱱᱚᱣᱟ ᱦᱩᱭᱩᱜᱼᱟ᱾ ᱱᱚᱣᱟ ᱡᱤᱱᱤᱥ ᱠᱚᱨᱟᱣ ᱟᱠᱟᱫ ᱵᱚᱱ᱾ ᱟᱹᱞᱤᱧ ᱠᱷᱩᱫ ᱚᱱᱟ ᱨᱮᱞᱤᱧ ᱯᱨᱮᱠᱴᱤᱠᱟᱞ ᱦᱚᱲ ᱠᱟᱱᱟᱞᱤᱧ᱾ ᱟᱹᱞᱤᱧ ᱠᱷᱩᱫ ᱱᱚᱣᱟ ᱡᱤᱱᱤᱥ ᱞᱤᱧ ᱧᱮᱞ ᱟᱠᱟᱫᱼᱟ, ᱟᱹᱞᱤᱧ ᱠᱚᱨᱟᱣ ᱟᱠᱟᱫᱼᱟ᱾ ᱟᱥᱟᱭᱟᱞᱤᱧ ᱡᱩᱫᱤ ᱚᱱᱠᱟᱱ ᱠᱚᱲᱟ ᱜᱤᱫᱽᱨᱟᱹ ᱠᱚ ᱡᱟᱦᱟᱸᱭ ᱠᱚ ᱢᱮᱱᱟᱜ ᱵᱚᱱᱟ, ᱡᱩᱫᱤ ᱯᱷᱤᱡᱤᱠᱟᱞᱤ, ᱢᱮᱱᱴᱟᱞᱤ ᱟᱨ ᱤᱠᱳᱱᱚᱢᱤᱠᱟᱞᱤ ᱵᱨᱚᱰ ᱦᱩᱭᱩᱜ ᱥᱟᱱᱟᱭᱮᱫ ᱵᱚᱱᱟ, ᱭᱟ ᱵᱟᱠᱚ ᱢᱮᱱᱟ, ᱢᱤᱫᱴᱤᱡ ᱜᱟᱭᱤᱰᱞᱟᱭᱤᱱ ᱟᱹᱰᱤ ᱡᱚᱨᱩᱨᱤ ᱜᱮᱭᱟ, ᱮᱰᱵᱟᱭᱡᱟᱨ ᱟᱹᱰᱤ ᱡᱚᱨᱩᱨᱤ ᱜᱮᱭᱟ᱾ ᱟᱯᱮ ᱯᱮ ᱢᱮᱱᱟ ᱥᱮ ᱠᱷᱟᱹᱞᱤ ᱵᱷᱤᱰᱤᱭᱳ ᱥᱩᱢᱩᱝ ᱛᱮ ᱪᱮᱫᱚᱜ ᱠᱟᱱᱟ ᱯᱮ ᱥᱩᱠᱩᱢᱟᱨᱟᱜ, ᱡᱟᱹᱨᱩᱲ ᱯᱮ ᱪᱮᱫᱚᱜ ᱠᱟᱱᱟ, 100% ᱯᱮ ᱪᱮᱫᱚᱜ ᱠᱟᱱᱟ᱾ ᱞᱮᱠᱤᱱ ᱠᱤᱪᱷᱩ ᱜᱟᱱ ᱜᱩᱱ ᱚᱱᱠᱟᱱᱟᱜ ᱡᱤᱱᱤᱥ ᱢᱮᱱᱟᱜᱼᱟ ᱡᱟᱦᱟᱸ ᱥᱩᱠᱩᱢᱟᱨ ᱥᱚᱨᱮᱱ ᱥᱟᱶ ᱠᱟᱱᱮᱠᱴ ᱠᱟᱛᱮ ᱮᱱᱟᱝ ᱯᱮ ᱪᱮᱫ ᱫᱟᱲᱮᱭᱟᱜᱼᱟ᱾ ᱭᱟ ᱥᱩᱠᱩᱢᱟᱨ ᱥᱚᱨᱮᱱᱟᱜ ᱡᱟᱦᱟᱸ ᱴᱤᱢ ᱢᱮᱱᱟᱜᱼᱟ, ᱪᱮ ᱥᱩᱠᱩᱢᱟᱨ ᱥᱚᱨᱮᱱ ᱥᱟᱶ ᱥᱟᱶ ᱛᱮᱠᱚ ᱚᱠᱚᱭ ᱠᱚᱠᱚ ᱠᱟᱹᱢᱤ ᱠᱟᱱᱟ, ᱪᱮᱫ ᱞᱮᱠᱟ ᱠᱚ ᱠᱟᱹᱢᱤ ᱠᱟᱱᱟ, ᱵᱟᱯᱮ ᱴᱷᱤᱠᱟᱹ ᱫᱟᱲᱮᱭᱟᱜᱼᱟ᱾ ᱛᱚ ᱠᱷᱟᱱ ᱚᱱᱟ ᱠᱷᱟᱹᱛᱤᱨ ᱱᱚᱣᱟ ᱴᱷᱤᱠᱟᱹ ᱟᱹᱰᱤ ᱡᱚᱨᱩᱨ᱾ ᱠᱷᱟᱱ ᱚᱱᱟ ᱞᱟᱹᱜᱤᱫ ᱥᱚᱢᱟᱡᱽ ᱨᱮ ᱱᱤᱛᱚᱜ ᱞᱟᱹᱠᱛᱤᱜ ᱠᱟᱱᱟ᱾ ᱪᱮᱫᱟᱜ ᱠᱤ ᱟᱹᱰᱤ ᱰᱷᱮᱨ ᱡᱤᱱᱤᱥ ᱟᱵᱚ ᱵᱚᱱ ᱢᱮᱱᱟ ᱵᱟᱧᱪᱟᱣ ᱟᱵᱚᱱ, ᱟᱵᱚᱣᱟᱜ ᱴᱨᱮᱰᱤᱥᱚᱱᱟᱞ ᱵᱚᱱ ᱵᱟᱧᱪᱟᱣ, ᱟᱵᱚᱣᱟᱜ ᱠᱟᱞᱪᱟᱨ ᱵᱚᱱ ᱵᱟᱧᱪᱟᱣ, ᱟᱵᱚᱣᱟᱜ ᱟᱹᱰᱤ ᱜᱟᱱ ᱡᱤᱱᱤᱥ ᱢᱮᱱᱟᱜᱼᱟ, ᱡᱮᱨᱮᱲ ᱯᱚᱛᱟᱣ ᱴᱷᱮᱱ ᱠᱷᱚᱱ, ᱜᱩᱨᱤᱡ ᱞᱩᱸᱰᱟᱹ ᱴᱷᱮᱱ ᱠᱷᱚᱱ ᱚᱱᱠᱟᱱᱟᱜ ᱡᱤᱱᱤᱥ ᱢᱮᱱᱟᱜᱼᱟ ᱡᱟᱦᱟᱸ ᱴᱨᱮᱰᱤᱥᱚᱱᱟᱞ ᱨᱩᱯ ᱛᱮ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱠᱟᱨᱚᱱ ᱪᱮᱫ ᱠᱟᱱᱟ? ᱟᱵᱚᱣᱟᱜ ᱵᱷᱟᱜᱤᱫᱟᱨᱤᱛᱟ ᱟᱨ ᱥᱟᱛ ᱨᱮ ᱱᱚᱞᱮᱡᱽ ᱵᱟᱹᱱᱩᱜ ᱟᱹᱱᱤᱡ᱾ ᱮᱱᱠᱷᱟᱱ ᱪᱤᱠᱟᱹᱜ ᱠᱟᱱᱟ? ᱢᱮᱱᱴᱟᱞᱤ ᱵᱟᱵᱚᱱ ᱯᱨᱤᱯᱮᱭᱟᱨᱟ᱾ ᱢᱮᱱᱴᱟᱞᱤ ᱯᱨᱤᱯᱮᱭᱟᱨᱚᱜ ᱞᱟᱹᱜᱤᱫ ᱫᱚ ᱢᱮᱱᱴᱟᱞᱤ ᱦᱚᱲ ᱡᱟᱦᱟᱸᱭ ᱢᱮᱱᱟᱭᱟ, ᱢᱮᱱᱴᱟᱞ ᱦᱚᱲ ᱡᱟᱦᱟᱸ ᱢᱮᱱᱟ ᱯᱟᱜᱚᱞ, ᱥᱚᱢᱟᱡᱽ ᱯᱨᱚᱛᱤ ᱡᱟᱦᱟᱸᱭᱟᱜ ᱯᱟᱜᱚᱞ ᱦᱚᱲ ᱠᱟᱱᱟᱭ, ᱩᱱᱤ ᱦᱚᱲ ᱥᱟᱶ ᱦᱚᱸ ᱟᱢ ᱡᱳᱜᱟᱡᱳᱜᱽ ᱫᱚᱨᱠᱟᱨᱚᱜ ᱠᱟᱱᱟ᱾ ᱯᱷᱤᱡᱤᱠᱟᱞᱤ ᱢᱮᱱᱴᱮᱱ ᱞᱟᱹᱜᱤᱫ ᱯᱷᱤᱡᱤᱠᱟᱞᱤ ᱦᱚᱲ ᱥᱟᱶ ᱡᱳᱜᱟᱡᱳᱜᱽ ᱫᱚᱨᱠᱟᱨᱚᱜ ᱠᱟᱱᱟ᱾ ᱤᱠᱳᱱᱚᱢᱤᱠᱟᱞᱤ ᱵᱨᱚᱰᱚᱜ ᱞᱟᱹᱜᱤᱫ ᱤᱠᱳᱱᱚᱢᱤᱠᱟᱞᱤ ᱦᱚᱲ ᱥᱟᱶ ᱦᱚᱸ ᱡᱳᱜᱟᱡᱳᱜᱽ ᱫᱚᱨᱠᱟᱨᱚᱜ ᱠᱟᱱᱟ᱾ ᱱᱚᱝᱠᱟᱛᱮ ᱟᱹᱰᱤ ᱟᱭᱢᱟ ᱡᱤᱱᱤᱥ ᱨᱮ ᱟᱵᱚ ᱵᱚᱱ ᱠᱟᱹᱢᱤ ᱠᱟᱱᱟ᱾ ᱟᱥᱟᱭᱮᱫᱼᱟ ᱵᱚᱱ ᱦᱤᱡᱩᱜ ᱠᱟᱱ ᱫᱤᱱ ᱨᱮ ᱟᱹᱰᱤ ᱞᱟᱨᱡᱽ ᱢᱟᱛᱨᱟ ᱨᱮᱵᱚᱱ ᱠᱟᱹᱢᱤ ᱫᱟᱲᱮᱭᱟᱜ ᱠᱟᱱᱟ᱾ ᱱᱤᱛᱚᱜ ᱵᱚᱨᱛᱚᱢᱟᱱ ᱪᱷᱳᱴᱟ ᱥᱠᱮᱞ ᱨᱮᱜᱮ ᱵᱚᱱ ᱠᱟᱹᱢᱤ ᱠᱟᱱᱟ, ᱠᱤᱪᱷᱩ ᱠᱤᱪᱷᱩ ᱪᱷᱮᱛᱨᱚ ᱨᱮᱜᱮ ᱵᱚᱱ ᱠᱟᱹᱢᱤ ᱠᱟᱱᱟ᱾ ᱟᱵᱚᱨᱮᱱ ᱠᱚᱲᱟ ᱜᱤᱫᱽᱨᱟᱹ ᱠᱚ ᱡᱟᱦᱟᱸ ᱛᱤᱱᱟᱹᱜ ᱜᱮ ᱱᱚᱣᱟ ᱨᱮ ᱪᱮᱫ ᱠᱚ ᱢᱮᱱᱟ, ᱱᱚᱣᱟ ᱨᱮ ᱠᱳᱭ ᱫᱟᱵᱟᱣ ᱵᱟᱹᱱᱩᱜ ᱟᱹᱱᱤᱡ᱾ ᱟᱹᱞᱤᱧᱟᱜ ᱫᱚ ᱱᱚᱣᱟ ᱫᱚ ᱵᱟᱝ ᱠᱟᱱᱟ NGO ᱠᱟᱱᱟ ᱪᱮ ᱴᱨᱟᱥᱴ ᱠᱟᱱᱟ, ᱠᱤ ᱵᱟᱝᱟ ᱟᱹᱰᱤ ᱦᱚᱲ ᱱᱚᱝᱠᱟ ᱪᱮ ᱵᱟᱝᱟ ᱱᱚᱣᱟ ᱨᱮ ᱱᱩᱱᱟᱹᱜ ᱥᱚᱝᱜᱚᱴᱷᱚᱱ ᱨᱮ ᱱᱩᱱᱟᱹᱜ ᱦᱚᱲ ᱢᱮᱱᱟᱜ ᱠᱚᱣᱟ, ᱱᱩᱱᱟᱹᱜ ᱦᱚᱲ ᱢᱮᱱᱟᱜ ᱠᱚᱣᱟ, ᱱᱤᱱᱟᱹᱜ ᱯᱟᱨᱴᱤᱥᱤᱯᱮᱴ ᱢᱮᱱᱟᱜ ᱠᱚᱣᱟ, ᱱᱚᱝᱠᱟ ᱫᱚ ᱵᱟᱝ᱾ ᱟᱵᱚ ᱫᱚ ᱥᱚᱢᱟᱡᱽ ᱦᱤᱥᱟᱹᱵ ᱵᱚᱱ ᱠᱟᱹᱢᱤ ᱠᱟᱱᱟ, ᱥᱚᱢᱟᱡᱽ ᱨᱮᱱ ᱠᱚᱲᱟ ᱜᱤᱫᱽᱨᱟᱹ ᱵᱚᱱ ᱵᱮᱱᱟᱣᱮᱫ ᱠᱚᱣᱟ, ᱠᱩᱲᱤ ᱜᱤᱫᱽᱨᱟᱹ ᱟᱨ ᱠᱚᱲᱟ ᱜᱤᱫᱽᱨᱟᱹ᱾ ᱠᱚᱢ ᱥᱮ ᱠᱚᱢ ᱢᱤᱫᱴᱤᱡ ᱟᱹᱛᱩ ᱨᱮ ᱡᱩᱫᱤ ᱯᱟᱸᱪᱴᱤ ᱦᱚᱸ ᱠᱚᱲᱟ ᱜᱤᱫᱽᱨᱟᱹ ᱵᱚᱱ ᱵᱮᱱᱟᱣ ᱫᱟᱲᱮᱭᱟᱜ ᱠᱚᱣᱟ, that's ᱢᱤᱱ ᱚᱱᱟ ᱟᱹᱛᱩ ᱨᱮ ᱯᱟᱸᱪᱴᱤ ᱞᱤᱰᱟᱨᱥ ᱢᱮᱱᱟᱜ ᱠᱚᱣᱟ ᱛᱟᱵᱚᱱ᱾ ᱩᱱᱠᱩ ᱞᱤᱰᱟᱨᱥ ᱵᱞᱚᱠ ᱨᱮᱱᱟᱜ ᱠᱟᱹᱢᱤ ᱠᱚ ᱧᱮᱞᱟ, ᱩᱱᱠᱩ ᱞᱤᱰᱟᱨ ᱛᱷᱟᱱᱟ ᱨᱮᱱᱟᱜ ᱠᱟᱹᱢᱤ ᱠᱚ ᱧᱮᱞᱟ, ᱩᱱᱠᱩ ᱞᱤᱰᱟᱨ ᱥᱚᱨᱠᱟᱨᱟᱜ ᱟᱨᱚ ᱡᱟᱦᱟᱸ ᱜᱚᱛᱤᱵᱤᱫᱷᱤ ᱦᱩᱭᱩᱜ ᱠᱟᱱᱟ ᱱᱚᱣᱟ ᱨᱮᱠᱚ ᱧᱮᱞ ᱫᱟᱲᱮᱭᱟᱜᱼᱟ᱾ ᱵᱟᱥ ᱩᱱᱠᱩ ᱪᱮᱫ ᱪᱤᱠᱟᱹᱜ ᱠᱟᱱᱟ, ᱜᱟᱭᱤᱰᱞᱟᱭᱤᱱ ᱮᱢ ᱫᱚᱨᱠᱟᱨᱚᱜ ᱠᱟᱱᱟ᱾ ᱥᱟᱹᱦᱤ ᱱᱮᱛᱨᱤᱛᱣ ᱡᱩᱫᱤ ᱩᱱᱠᱩᱢ ᱮᱢᱟᱫ ᱠᱚᱣᱟ, ᱵᱷᱤᱡᱚᱱᱟᱨᱤ ᱥᱳᱪ ᱠᱮ ᱥᱟᱛᱷ ᱮᱢ ᱮᱢᱟᱫ ᱠᱚᱣᱟ, ᱚᱴᱳᱢᱮᱴᱤᱠᱞᱤ ᱟᱠᱚ ᱢᱤᱫ ᱫᱤᱱ ᱦᱤᱞᱳᱜ ᱠᱚ ᱱᱮᱛᱨᱤᱛᱣᱭᱟ᱾ ᱞᱤᱰᱟᱨᱥᱤᱯ ᱯᱨᱚᱰᱟᱠᱴ ᱵᱚᱱ ᱠᱟᱹᱢᱤ ᱠᱟᱱᱟ᱾ ᱪᱮᱫᱟᱜ ᱠᱤ ᱞᱤᱰᱟᱨᱥᱤᱯ ᱯᱨᱚᱰᱟᱠᱴ ᱡᱟᱵ ᱛᱟᱠ ᱵᱟᱝ ᱦᱩᱭᱩᱜᱼᱟ, ᱛᱟᱵ ᱛᱟᱠ ᱥᱚᱢᱟᱡᱽ ᱥᱟᱶᱛᱟ ᱱᱚᱝᱠᱟ ᱜᱮ ᱰᱷᱮᱸᱜᱚᱲ ᱯᱚᱥᱚᱲ, ᱦᱤᱨᱤᱡ ᱯᱟᱹᱥᱤᱨ, ᱦᱟᱹᱱᱤ ᱱᱮᱛᱟ ᱱᱟᱹᱭ ᱱᱮᱛᱟ, ᱦᱟᱹᱱᱤ ᱚᱫᱷᱤᱠᱟᱨᱤ ᱱᱟᱹᱭ ᱚᱫᱷᱤᱠᱟᱨᱤ, ᱯᱚᱫᱟᱫᱷᱤᱠᱟᱨᱤ ᱜᱟᱞᱢᱟᱨᱟᱣ ᱟᱠᱟᱭ ᱜᱮᱵᱚᱱ ᱛᱟᱦᱮᱱᱟ, ᱟᱨ ᱪᱮᱫ ᱦᱚᱸ ᱵᱟᱝ ᱦᱩᱭᱩᱜᱼᱟ᱾ ᱚᱱᱟ ᱠᱷᱟᱹᱛᱤᱨ ᱪᱚᱞᱚ, ᱱᱚᱣᱟ ᱵᱷᱤᱰᱤᱭᱳ ᱡᱟᱦᱟᱸ ᱜᱮ ᱟᱯᱮ ᱯᱮ ᱩᱭᱦᱟᱹᱨᱮᱫ ᱠᱤ ᱟᱯᱮᱭᱟᱜ ᱞᱟᱭᱤᱯᱷ ᱨᱮᱦᱚᱸ ᱱᱚᱣᱟ ᱵᱚᱫᱚᱞ ᱢᱤᱫᱴᱤᱡ ᱦᱤᱡᱩᱜᱼᱟ, ᱭᱟ ᱜᱟᱞᱢᱟᱨᱟᱣ ᱛᱮ ᱵᱚᱫᱚᱞ ᱦᱩᱭᱩᱜᱼᱟ, ᱮᱱᱠᱷᱟᱱ ᱞᱟᱛᱟᱨ ᱨᱮ ᱠᱚᱱᱴᱮᱠᱴ ᱱᱚᱢᱵᱚᱨ ᱢᱮᱱᱟᱜᱼᱟ, ᱣᱟᱴᱥᱮᱯ ᱱᱚᱢᱵᱚᱨ ᱢᱮᱱᱟᱜᱼᱟ, ᱞᱤᱝᱠ ᱰᱤᱥᱠᱨᱤᱯᱥᱚᱱ ᱨᱮ, ᱚᱱᱟ ᱨᱮᱵᱚᱱ ᱪᱟᱞᱟᱣ ᱫᱟᱲᱮᱭᱟᱜᱼᱟ᱾ ᱟᱨ ᱚᱱᱟ ᱨᱮ ᱟᱹᱞᱤᱧᱟᱜ ᱟᱥᱟ ᱛᱟᱦᱮᱱᱟ ᱟᱯᱮ ᱯᱮ ᱡᱳᱜᱟᱡᱳᱜᱟ, ᱟᱨ ᱡᱳᱜᱟᱡᱳᱜᱽ ᱠᱟᱛᱮᱫ ᱟᱯᱮ ᱯᱷᱩᱞ ᱰᱤᱴᱮᱞ, ᱦᱟᱢᱮᱥᱟ ᱡᱟᱵ ᱜᱮ ᱯᱮ ᱡᱳᱜᱟᱡᱳᱜᱟ, ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱵᱟᱨ ᱛᱤ ᱛᱮ ᱜᱚᱰ ᱡᱚᱦᱟᱨ ᱠᱟᱛᱮᱫ ᱞᱤᱧ ᱱᱮᱦᱚᱨᱚᱜᱼᱟ ᱠᱤ ᱡᱟᱵ ᱜᱮ ᱟᱯᱮ ᱯᱮ ᱡᱳᱜᱟᱡᱳᱜᱟ, ᱣᱟᱴᱥᱮᱯ ᱨᱮ ᱟᱹᱞᱤᱧ ᱯᱮ ᱢᱮᱥᱮᱡᱽ ᱟᱹᱞᱤᱧᱟ, ᱯᱷᱩᱞ ᱰᱤᱴᱮᱞ, ᱯᱳᱥᱴᱟᱞ ᱰᱤᱴᱮᱞ, ᱢᱟᱱᱮ ᱧᱩᱛᱩᱢ, ᱤᱥᱠᱮ ᱵᱟᱫ ᱦᱩᱭ ᱫᱟᱲᱮᱭᱟᱜ ᱠᱷᱟᱱ ᱵᱟᱵᱟᱣᱟᱜ ᱧᱩᱛᱩᱢ ᱮᱢ ᱯᱮ, ᱟᱹᱛᱩ ᱧᱩᱛᱩᱢ ᱮᱢ ᱯᱮ, ᱯᱳᱥᱴ ᱚᱯᱷᱤᱥ, ᱛᱷᱟᱱᱟ, ᱰᱤᱥᱴᱨᱤᱠᱴ, ᱯᱚᱧᱪᱟᱭᱮᱛ, ᱵᱞᱚᱠ, ᱤᱥᱠᱮ ᱵᱟᱫ ᱯᱤᱱ ᱠᱳᱰ ᱱᱚᱢᱵᱚᱨ, ᱚᱠᱟ ᱥᱴᱮᱴ ᱨᱤᱱᱤᱡ ᱠᱟᱱᱟᱢ, ᱚᱱᱟ ᱠᱚᱦᱚᱸ ᱚᱞ ᱛᱟᱨᱟᱭ ᱯᱮ᱾ ᱠᱟᱨᱚᱱ ᱦᱩᱭᱩᱜ ᱠᱟᱱᱟ, ᱟᱹᱰᱤ ᱜᱟᱱ ᱢᱮᱥᱮᱡᱽ ᱦᱤᱡᱩᱜᱼᱟ, ᱟᱹᱛᱷᱟᱹᱲᱤ ᱢᱮᱥᱮᱡᱽ ᱦᱤᱡᱩᱜᱼᱟ, ᱮᱱᱠᱷᱟᱱ ᱦᱟᱭ, ᱦᱮᱞᱳ, ᱡᱚᱦᱟᱨ, ᱱᱚᱣᱟ ᱥᱮ ᱪᱮᱫ ᱢᱚᱛᱞᱚᱵ ᱦᱩᱭᱩᱜᱼᱟ? ᱱᱚᱣᱟ ᱢᱮᱱᱴᱟᱞᱤ ᱟᱵᱤᱱ ᱧᱮᱞ ᱟᱵᱤᱱ, ᱮᱱᱠᱷᱟᱱ ᱠᱳᱭ ᱵᱷᱮᱞᱩ ᱵᱟᱝ᱾ ᱪᱮᱫᱟᱜ ᱠᱤ ᱟᱜᱟᱨ ᱟᱢ ᱡᱟᱦᱟᱸᱭ ᱦᱚᱲᱮᱢ ᱤᱯᱷᱮᱠᱴᱤᱵᱷᱞᱤ ᱛᱟᱹᱞᱤᱠᱟ ᱛᱮ ᱟᱢ ᱡᱩᱫᱤᱢ ᱩᱱᱤ ᱥᱟᱶ ᱡᱩᱲᱟᱹᱜ ᱥᱟᱱᱟᱭᱮᱫ ᱢᱮᱭᱟ, ᱮᱱᱠᱷᱟᱱ ᱟᱢ ᱠᱚᱢ ᱥᱮ ᱠᱚᱢ ᱮᱠ ᱴᱩ ᱢᱮᱥᱮᱡᱽ ᱛᱮᱜᱮ ᱩᱱᱤ ᱱᱚᱣᱟ ᱮᱦᱥᱟᱥ ᱦᱚᱪᱚᱭ ᱢᱮ ᱠᱤ ᱵᱤ ᱣᱤᱛᱷ ᱭᱩ, ᱤᱧ ᱟᱢ ᱥᱟᱶ ᱢᱤᱱᱟᱹᱧᱟ, ᱟᱢ ᱥᱟᱶ ᱪᱟᱞᱟᱜ ᱟᱹᱧ, ᱪᱮ ᱵᱟᱠᱷᱟᱱ ᱤᱧ ᱥᱟᱶ ᱪᱟᱞᱟᱜ ᱢᱮ, ᱡᱟᱦᱟᱸ ᱜᱮ ᱢᱤᱫᱴᱤᱡ ᱦᱩᱭᱩᱜ᱾ ᱦᱳ ᱥᱟᱠᱛᱟ ᱦᱟᱭ ᱢᱩᱡᱷᱥᱮ ᱵᱟᱲᱷᱤᱭᱟ ᱵᱮᱴᱟᱨ, ᱟᱨ ᱤᱧ ᱠᱷᱚᱱ ᱪᱮᱦᱨᱟ ᱟᱨᱦᱚᱸ ᱞᱤᱰᱟᱨ ᱢᱮᱱᱟᱜ ᱠᱚᱣᱟ, ᱦᱩᱭ ᱫᱟᱲᱮᱭᱟᱜᱼᱟ ᱤᱧ ᱠᱷᱚᱱ ᱟᱨᱦᱚᱸ ᱵᱮᱥ ᱢᱳᱴᱤᱵᱷᱮᱴᱟᱨ ᱢᱮᱱᱟᱜ ᱠᱚᱣᱟ ᱥᱟᱱᱛᱟᱲ ᱥᱚᱢᱟᱡᱽ ᱞᱟᱦᱟᱜ ᱞᱟᱹᱜᱤᱫ ᱛᱮ, ᱪᱮ ᱵᱟᱧᱪᱟᱣ ᱞᱟᱹᱜᱤᱫ ᱛᱮ, ᱪᱮ ᱵᱟᱠᱷᱟᱱ ᱴᱨᱮᱰᱤᱥᱚᱱᱟᱞ ᱠᱟᱥᱴᱚᱢ ᱠᱚ ᱵᱟᱧᱪᱟᱣ ᱞᱟᱹᱜᱤᱫ, ᱩᱱᱠᱩᱣᱟᱜ ᱩᱭᱦᱟᱹᱨ ᱢᱮᱱᱟᱜᱼᱟ, ᱩᱱᱠᱩᱣᱟᱜ ᱟᱹᱰᱤ ᱢᱟᱨᱟᱝ ᱫᱤᱥᱟᱹ ᱦᱩᱫᱤᱥ ᱢᱮᱱᱟᱜᱼᱟ, ᱦᱩᱭ ᱫᱟᱲᱮᱭᱟᱜᱼᱟ ᱩᱱᱠᱩᱣᱟᱜ ᱪᱮᱦᱨᱟ ᱯᱨᱚᱡᱮᱠᱴ ᱠᱚ ᱵᱮᱱᱟᱣ ᱟᱠᱟᱫᱼᱟ, ᱪᱮ ᱚᱱᱠᱟᱱᱟᱜ ᱰᱮᱵᱷᱞᱚᱯᱢᱮᱱᱴ ᱤᱱᱤᱥᱤᱭᱮᱴᱤᱵᱷ ᱠᱚ ᱦᱟᱛᱟᱣ ᱟᱠᱟᱫᱼᱟ, ᱡᱟᱦᱟᱸ ᱯᱟᱞᱮᱫ ᱠᱚ ᱠᱟᱹᱢᱤ ᱫᱟᱲᱮᱭᱟᱜᱼᱟ᱾ ᱮᱱᱠᱷᱟᱱ ᱩᱱᱠᱩ ᱠᱚᱦᱚᱸ ᱟᱹᱞᱤᱧ ᱫᱚᱞᱤᱧ ᱫᱩ ᱫᱮᱞᱟ ᱟᱠᱚᱣᱟ, ᱥᱟᱱᱟᱢ ᱠᱚ ᱢᱤᱫ ᱛᱮ ᱥᱟᱶ ᱥᱟᱶ ᱵᱚᱱ ᱠᱟᱹᱢᱤᱭᱟ᱾ ᱱᱚᱣᱟ ᱢᱚᱠᱟ ᱠᱟᱱᱟ, ᱮᱡᱩᱠᱮᱥᱚᱱ ᱥᱤᱥᱴᱮᱢ ᱵᱚᱱ ᱠᱮᱴᱮᱡᱟ, ᱤᱠᱳᱱᱚᱢᱤᱠᱟᱞᱤ ᱥᱤᱥᱴᱮᱢ ᱵᱚᱱ ᱠᱮᱴᱮᱡᱟ, ᱮᱜᱽᱨᱤᱠᱟᱞᱪᱟᱨ ᱥᱤᱥᱴᱮᱢ ᱵᱚᱱ ᱠᱮᱴᱮᱡᱟ, ᱢᱚᱛᱞᱚᱵ ᱰᱤᱯᱮᱱᱰᱮᱱᱴ, ᱟᱵᱚ ᱠᱷᱩᱫ ᱴᱷᱮᱱ ᱵᱚᱱ ᱰᱤᱯᱮᱱᱰᱮᱱᱴᱚᱜᱼᱟ, ᱛᱚᱵᱮ ᱮᱱᱟᱝ ᱜᱮᱵᱚᱱ ᱤᱱᱰᱤᱯᱮᱱᱰᱮᱱᱴ ᱫᱟᱲᱮᱭᱟᱜᱼᱟ᱾ ᱤᱱᱰᱤᱯᱮᱱᱰᱮᱱᱴ ᱨᱮᱱᱟᱜ ᱢᱚᱛᱞᱚᱵ ᱪᱮᱫ ᱠᱟᱱᱟ? ᱠᱤ ᱟᱢ ᱮᱴᱟᱜ ᱦᱚᱲ ᱴᱷᱮᱱ ᱟᱞᱚᱢ ᱛᱟᱦᱮᱱᱟ ᱜᱩᱞᱟᱢ᱾ ᱱᱤᱛᱚᱜ ᱪᱮᱫ ᱞᱮᱠᱟᱛᱮ ᱟᱵᱚ ᱜᱩᱞᱟᱢ ᱢᱮᱱᱟᱜ ᱵᱚᱱᱟ? ᱟᱹᱰᱤ ᱟᱭᱢᱟ ᱡᱤᱱᱤᱥ ᱛᱮ ᱜᱩᱞᱟᱢ ᱢᱮᱱᱟᱜ ᱵᱚᱱᱟ, ᱡᱩᱫᱤ ᱩᱭᱦᱟᱹᱨ ᱧᱚᱜ ᱢᱟ᱾ ᱟᱨ ᱡᱩᱫᱤ ᱵᱟᱵᱚᱱ ᱩᱭᱦᱟᱹᱨ ᱫᱟᱲᱮᱭᱟᱜ ᱠᱟᱱᱟ ᱠᱤ ᱟᱵᱚ ᱪᱮᱫ ᱪᱮᱫ ᱛᱮ ᱜᱩᱞᱟᱢ ᱢᱮᱱᱟᱜ ᱵᱚᱱᱟ, ᱠᱷᱟᱱ ᱟᱹᱞᱤᱧᱟᱜ ᱡᱟᱦᱟᱸ ᱱᱟᱢᱵᱟᱨ ᱢᱮᱱᱟᱜᱼᱟ 9031092112, ᱚᱱᱟᱨᱮ ᱣᱟᱴᱥᱟᱯ ᱢᱟ, ᱟᱨ ᱣᱟᱴᱥᱟᱯ ᱠᱟᱛᱮ ᱟᱯᱮ ᱟᱹᱞᱤᱧ ᱥᱟᱶ ᱡᱳᱜᱟᱡᱳᱜᱽ ᱯᱤᱱ, ᱟᱨ ᱟᱹᱞᱤᱧᱟᱜ ᱯᱮᱰ ᱠᱚᱞ 99 ᱨᱩᱯᱤᱡ ᱨᱮᱱᱟᱜ ᱯᱮᱰ ᱠᱚᱞ ᱠᱟᱱᱟ, ᱮᱠ ᱵᱟᱨ ᱢᱮᱢᱵᱟᱨᱥᱤᱯ ᱯᱮᱰ ᱠᱚᱞ ᱠᱟᱱᱟ᱾ ᱡᱩᱫᱤ ᱮᱠ ᱵᱟᱨ 99 ᱨᱩᱯᱤᱡ ᱨᱮᱱᱟᱜ ᱡᱩᱫᱤ ᱢᱮᱢᱵᱟᱨᱥᱤᱯ ᱠᱚᱞ ᱵᱚᱱ ᱦᱟᱛᱟᱣ ᱠᱮᱜᱼᱟ, ᱣᱟᱴᱥᱟᱯ ᱢᱟᱫᱷᱭᱚᱢ ᱛᱮ ᱚᱱᱟ ᱮᱢᱟ ᱯᱮᱭᱟᱞᱤᱧ, ᱟᱯᱮ ᱚᱱᱟ ᱵᱮᱱ ᱦᱟᱛᱟᱣ ᱠᱮᱜᱼᱟ, ᱤᱥᱠᱮ ᱵᱟᱫ ᱟᱯᱮ ᱥᱟᱶ ᱞᱟᱭᱤᱯᱷ ᱴᱟᱭᱤᱢ ᱟᱹᱞᱤᱧ ᱞᱤᱧ ᱡᱩᱲᱟᱹᱜᱼᱟ᱾ ᱞᱟᱭᱤᱯᱷ ᱴᱟᱭᱤᱢ ᱟᱯᱮ ᱥᱟᱶ ᱞᱤᱧ ᱡᱩᱲᱟᱹᱜᱼᱟ᱾ ᱟᱯᱮᱭᱟᱜ ᱦᱟᱨ ᱡᱟᱹᱨᱩᱨᱟᱛ ᱨᱮ, ᱟᱯᱮᱭᱟᱜ ᱦᱟᱨ ᱪᱤᱡᱽ ᱨᱮ, ᱡᱟᱦᱟᱸ ᱨᱮ ᱟᱯᱮ ᱵᱟᱯᱮ ᱩᱭᱦᱟᱹᱨ ᱥᱮᱴᱮᱨ ᱫᱟᱲᱮᱭᱟᱜ ᱠᱟᱱᱟ, ᱚᱸᱰᱮ ᱩᱭᱦᱟᱹᱨ ᱥᱮᱴᱮᱨ ᱟᱯᱮᱭᱟ ᱟᱨ ᱥᱟᱶ ᱥᱟᱶ ᱵᱚᱱ ᱠᱟᱹᱢᱤᱭᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱟᱹᱞᱤᱧ ᱜᱮ ᱥᱩᱠᱢᱟ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ ᱥᱟᱱᱟᱢ ᱠᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱫᱟ, ᱮᱱᱠᱷᱟᱱ ᱫᱚ ᱱᱚᱣᱟ ᱵᱷᱤᱰᱤᱭᱳ ᱵᱚᱱ ᱥᱮᱭᱟᱨ ᱢᱟ, ᱟᱨᱚ ᱦᱚᱲ ᱠᱚᱠᱚ ᱵᱟᱰᱟᱭ ᱫᱟᱲᱮᱭᱟᱜᱼᱟ ᱥᱚᱢᱟᱡᱽ ᱥᱟᱶᱛᱟ ᱨᱮ ᱚᱠᱟ ᱞᱮᱠᱟ ᱠᱟᱹᱢᱤ ᱦᱩᱭᱩᱜ ᱠᱟᱱᱟ, ᱪᱮᱫ ᱞᱮᱠᱟ ᱠᱟᱹᱢᱤ ᱦᱩᱭᱩᱜᱼᱟ, ᱪᱮᱫᱟᱜ ᱠᱟᱹᱢᱤ ᱦᱩᱭᱩᱜᱼᱟ᱾ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱠᱚ ᱛᱮᱜᱮ ᱥᱟᱭ ᱥᱟᱭ ᱠᱚ ᱦᱤᱡᱩᱜᱼᱟ, ᱚᱞᱚᱜ ᱯᱟᱲᱦᱟᱜ ᱠᱩᱲᱤ ᱜᱤᱫᱽᱨᱟᱹ ᱠᱚ ᱵᱷᱮᱞᱩᱥ ᱠᱚ ᱴᱷᱤᱠᱟᱹ ᱫᱟᱲᱮᱭᱟᱜᱼᱟ ᱥᱚᱢᱟᱡᱽ ᱥᱟᱶᱛᱟ ᱨᱮᱱᱟᱜ᱾ ᱛᱚ ᱱᱤᱭᱟᱹ ᱠᱚ ᱢᱮᱱ ᱠᱟᱛᱮ ᱜᱮ ᱛᱮᱦᱮᱧ ᱞᱟᱹᱜᱤᱫ ᱱᱚᱣᱟ ᱵᱷᱤᱰᱤᱭᱳ ᱞᱤᱧ ᱠᱮᱪᱮᱫᱮᱜᱼᱟ᱾ ᱟᱫᱚ ᱵᱷᱤᱰᱤᱭᱳ ᱥᱮᱭᱟᱨ ᱢᱟ, ᱟᱨ ᱡᱩᱫᱤ ᱱᱤᱛᱚᱜ ᱦᱟᱹᱵᱤᱡ ᱪᱮᱱᱮᱞ ᱵᱟᱯᱮ ᱥᱟᱵᱥᱠᱨᱟᱭᱤᱵ ᱟᱠᱟᱱ ᱠᱷᱟᱱ ᱫᱚ ᱥᱟᱵᱥᱠᱨᱟᱭᱤᱵ ᱯᱟ᱾ ᱡᱩᱫᱤ ᱯᱷᱮᱥᱵᱩᱠ ᱨᱮ ᱵᱚᱱ ᱧᱮᱞᱮᱜᱼᱟ, ᱮᱱᱠᱷᱟᱱ ᱫᱚ ᱠᱚᱢ ᱥᱮ ᱠᱚᱢ ᱟᱹᱞᱤᱧᱟᱜ ᱯᱷᱮᱥᱵᱩᱠ ᱯᱮᱡᱽ ᱪᱮ ᱯᱷᱮᱥᱵᱩᱠ ᱱᱚᱣᱟ ᱯᱷᱚᱞᱳᱭ ᱢᱟ, ᱛᱟᱠᱤ ᱟᱯᱮ ᱴᱷᱮᱱ ᱱᱳᱴᱤᱯᱷᱤᱠᱮᱥᱚᱱ ᱦᱤᱡᱩᱜ ᱢᱟ᱾ ᱟᱨ ᱱᱚᱣᱟ ᱵᱮᱥ ᱠᱟᱛᱷᱟ ᱠᱚ ᱱᱚᱝᱠᱟ ᱜᱮ ᱵᱷᱤᱰᱤᱭᱳ ᱢᱟᱫᱽᱫᱷᱚᱢ ᱛᱮ ᱟᱯᱮ ᱠᱚ ᱞᱟᱹᱭ ᱟᱯᱮᱭᱟ, ᱪᱮᱫ ᱯᱮᱭᱟ, ᱵᱟᱰᱟᱭ ᱦᱚᱪᱚ ᱯᱮᱭᱟ᱾ ᱟᱨ ᱡᱟᱹᱥᱛᱤ ᱤᱯᱷᱮᱠᱴᱤᱵᱷ ᱛᱟᱹᱨᱤᱠᱟ ᱛᱮᱫᱚ, ᱟᱨᱦᱚᱸ ᱤᱯᱷᱮᱠᱴᱤᱵᱷ ᱛᱟᱹᱨᱤᱠᱟ ᱛᱮᱫᱚ ᱵᱚᱱ ᱜᱟᱞᱢᱟᱨᱟᱜᱼᱟ᱾ ᱟᱨ ᱱᱚᱣᱟ ᱠᱟᱛᱷᱟ ᱠᱚ ᱪᱮᱫᱚᱜ ᱞᱟᱹᱜᱤᱫ ᱛᱮ, ᱟᱸᱡᱚᱢ ᱞᱟᱹᱜᱤᱫ ᱛᱮ ᱟᱯᱮ ᱥᱟᱱᱟᱢ ᱠᱚ ᱫᱚᱦᱲᱟ ᱛᱮ ᱟᱹᱞᱤᱧ ᱥᱩᱠᱢᱟ ᱥᱚᱨᱮᱱ ᱯᱟᱥᱴᱟ ᱥᱮᱫ ᱠᱷᱚᱱ ᱥᱟᱭ ᱥᱟᱭ ᱥᱟᱨᱦᱟᱣ ᱟᱨ ᱡᱚᱦᱟᱨ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱮᱰᱮ ᱜᱮᱵᱚᱱ ᱠᱮᱪᱮᱫᱮᱜᱼᱟ᱾ ᱢᱟ ᱱᱚᱝᱠᱟ ᱜᱮ ᱟᱨᱦᱚᱸ ᱡᱳᱜᱟᱡᱳᱜᱽ ᱨᱮᱵᱚᱱ ᱛᱟᱦᱮᱱᱟ᱾